ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱡᱷᱟᱲᱠᱷᱚᱸᱰ ᱯᱚᱱᱚᱛ ᱡᱟᱢᱥᱮᱫᱽᱯᱩᱨ ᱡᱩᱜᱽᱥᱟᱞᱟᱭ ᱛᱚᱨᱚᱯ ᱨᱮᱱ ᱢᱟᱹᱡᱷᱤ ᱵᱟᱵᱟ ᱟᱹᱭᱩᱨ ᱛᱮ ᱱᱤᱭᱩ ᱮᱰᱩᱠᱮᱥᱚᱱ ᱯᱚᱞᱤᱥᱤ 2020 ᱞᱮᱠᱟᱛᱮ ᱡᱷᱟᱲᱠᱷᱚᱸᱰ ᱨᱮ ᱥᱟᱱᱛᱟᱞᱤ ᱵᱷᱟᱥᱟ ᱟᱨ ᱵᱟᱝ ᱚᱞᱪᱤᱠᱤ ᱞᱤᱯᱤ ᱛᱮ ᱯᱟᱲᱦᱟᱣ ᱦᱚᱪᱚ ᱵᱟᱵᱚᱫ ᱡᱟᱢᱥᱮᱫᱽᱯᱩᱨ ᱨᱮᱱᱟᱜ ᱯᱳᱥᱴ ᱚᱯᱷᱤᱥ ᱥᱩᱱᱫᱚᱨ ᱱᱚᱜᱚᱨ ᱨᱮ ᱫᱟᱹᱵᱤ ᱥᱟᱠᱟᱢ ᱠᱚ ᱪᱟᱞ ᱠᱮᱫᱟ᱾ ᱚᱱᱟ ᱫᱟᱹᱵᱤ ᱪᱤᱴᱷᱤ JCRT ᱦᱚᱛᱮᱛᱮ ᱜᱚᱵᱷᱚᱨᱱᱚᱨ ᱟᱨ CM ᱦᱮᱢᱚᱱᱛ ᱥᱚᱨᱮᱱ ᱮᱢ ᱨᱮᱱᱟᱜ ᱫᱟᱹᱵᱤ ᱠᱚ ᱫᱚᱦᱚ ᱟᱠᱟᱫᱟ᱾ ᱡᱷᱟᱲᱠᱷᱚᱸᱰ ᱯᱚᱱᱚᱛ ᱨᱮ ᱱᱤᱛ ᱚᱞᱪᱤᱠᱤ ᱤᱫᱤ ᱠᱟᱛᱮ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱢᱩᱫᱽᱨᱮ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱡᱟᱦᱟᱸ 1 ᱠᱞᱟᱥ ᱠᱷᱚᱱᱟᱜ 6 ᱠᱞᱟᱥ ᱦᱟᱹᱵᱤᱡ ᱛᱮ ᱚᱞᱪᱤᱠᱤ ᱞᱤᱯᱤ ᱛᱮ ᱯᱩᱛᱷᱤ ᱪᱷᱟᱯᱟᱣ ᱨᱮᱭᱟᱜ ᱡᱟᱦᱟᱸ ᱢᱚᱧᱡᱩᱨᱤ ᱮᱢ ᱞᱮᱫᱟ, ᱤᱱᱟᱹ ᱛᱟᱭᱚᱢ JECRT ᱯᱟᱦᱴᱟ ᱠᱷᱚᱱ ᱱᱚᱣᱟ ᱢᱚᱧᱡᱩᱨᱤ ᱠᱚ ᱵᱟᱹᱛᱤᱞ ᱠᱮᱫᱟ᱾ ᱤᱱᱟᱹ ᱛᱟᱭᱚᱢ ᱱᱚᱣᱟ ᱵᱟᱵᱚᱛ ᱛᱮᱜᱮ ᱡᱟᱢᱥᱮᱫᱽᱯᱩᱨ ᱡᱩᱜᱽᱥᱟᱞᱟᱭ ᱛᱚᱲᱚᱯ ᱯᱟᱨᱜᱟᱱᱟ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩᱣᱟᱜ ᱟᱹᱭᱩᱨ ᱛᱮ ᱱᱟᱣᱟ ᱥᱤᱠᱪᱷᱟ ᱱᱤᱛᱤ 2020 ᱞᱮᱠᱟᱛᱮ ᱡᱷᱟᱲᱠᱷᱚᱸᱰ ᱯᱚᱱᱚᱛ ᱨᱮ ᱥᱟᱱᱛᱟᱞᱤ ᱵᱷᱟᱥᱟ ᱨᱮᱭᱟᱜ ᱚᱞᱪᱤᱠᱤ ᱞᱤᱯᱤ ᱛᱮ ᱡᱷᱟᱲᱠᱷᱚᱸᱰ ᱯᱚᱱᱚᱛ ᱨᱮ ᱯᱟᱹᱴᱷᱩᱣᱟᱹ ᱠᱚ ᱯᱟᱲᱦᱟᱣ ᱦᱚᱪᱚ ᱨᱮᱭᱟᱜ ᱫᱟᱹᱵᱤ ᱤᱫᱤ ᱠᱟᱛᱮ JECRT ᱢᱤᱫᱴᱟᱝ ᱫᱟᱹᱵᱤ ᱪᱤᱴᱷᱤ ᱥᱟᱠᱟᱢ ᱠᱚ ᱮᱢᱟ ᱫᱮᱭᱟ᱾ ᱱᱚᱣᱟ ᱪᱤᱴᱷᱤ ᱥᱟᱠᱟᱢ ᱫᱚ ᱡᱟᱢᱥᱮᱫᱽᱯᱩᱨ ᱨᱮᱭᱟᱜ ᱯᱳᱥᱴ ᱚᱯᱷᱤᱥ ᱥᱩᱱᱫᱚᱨ ᱱᱚᱜᱚᱨ ᱠᱚ ᱡᱚᱢᱟ ᱠᱮᱫᱟ ᱟᱨ ᱱᱚᱣᱟ ᱪᱤᱴᱷᱤ ᱥᱟᱠᱟᱢ ᱡᱟᱛᱮ ᱯᱚᱱᱚᱛ ᱨᱤᱱᱤᱡ ᱜᱚᱵᱷᱚᱨᱱᱚᱨ ᱟᱨ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱪᱟᱞᱟᱜ ᱢᱟ ᱢᱮᱱᱛᱮ ᱦᱚᱸ ᱫᱟᱹᱵᱤ ᱠᱚ ᱫᱚᱦᱚ ᱠᱟᱫᱟ ᱢᱟᱹᱡᱷᱤ ᱵᱟᱵᱟ ᱠᱚ᱾ ᱯᱩᱲᱥᱤ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩᱣᱟᱜ ᱟᱹᱭᱩᱨ ᱛᱮ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱡᱟᱨᱣᱟ ᱟᱠᱟᱱ ᱛᱟᱦᱮᱱᱟ ᱡᱩᱜᱽᱥᱟᱞᱟᱭ ᱛᱚᱨᱚᱯ ᱨᱤᱱᱤᱡ, ᱩᱱᱠᱩ ᱥᱟᱱᱟᱢ ᱦᱚᱲ ᱠᱚ ᱟᱠᱚᱣᱟᱜ ᱡᱟᱦᱟᱸ ᱫᱟᱹᱵᱤ ᱪᱤᱴᱷᱤ ᱥᱟᱠᱟᱢ ᱠᱚ ᱮᱢ ᱠᱟᱫᱟ, ᱚᱱᱟᱨᱮ ᱯᱩᱭᱞᱩ ᱫᱟᱹᱵᱤ ᱫᱚ ᱦᱩᱭᱩᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱥᱟᱱᱛᱷᱟᱞᱤ ᱵᱷᱟᱥᱟ ᱢᱮᱱᱫᱚ ᱚᱞᱪᱤᱠᱤ ᱞᱤᱯᱤ ᱛᱮ ᱚᱞᱚᱜ ᱯᱟᱲᱦᱟᱣ ᱦᱩᱭᱩᱜ ᱢᱟ, ᱯᱚᱱᱚᱛ ᱨᱮ ᱚᱞᱪᱤᱠᱤ ᱢᱟᱪᱮᱫ ᱠᱚᱣᱟᱜ ᱦᱚᱸ ᱵᱟᱦᱟᱞᱤ ᱦᱩᱭᱩᱜ ᱢᱟ, ᱥᱟᱶ ᱥᱟᱶᱛᱮ ᱥᱟᱦᱤᱛᱭᱚ ᱮᱠᱟᱰᱮᱢᱤ ᱨᱮᱭᱟᱜ ᱜᱚᱴᱷᱚᱱ ᱟᱨ ᱵᱟᱝ ᱥᱟᱱᱛᱷᱟᱞᱤ ᱫᱚ ᱡᱷᱟᱲᱠᱷᱚᱸᱰ ᱯᱚᱱᱚᱛ ᱨᱮᱭᱟᱜ ᱯᱩᱭᱞᱩ ᱨᱟᱡᱽ ᱵᱷᱟᱥᱟ ᱨᱮᱭᱟᱜ ᱩᱯᱨᱩᱢ ᱦᱚᱸᱭ ᱧᱟᱢ ᱢᱟᱭ᱾ ᱟᱨ ᱟᱠᱚᱣᱟᱜ ᱱᱚᱣᱟ ᱫᱟᱹᱵᱤ ᱪᱤᱴᱷᱤ ᱥᱟᱠᱟᱢ ᱫᱚ ᱡᱷᱟᱲᱠᱷᱚᱸᱰ ᱯᱚᱱᱚᱛ ᱨᱤᱱᱤᱡ ᱨᱟᱡᱽᱡᱚᱯᱟᱞ, ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ, ᱥᱠᱩᱞ ᱥᱤᱠᱪᱷᱟ ᱟᱨ ᱥᱟᱠᱪᱚᱨᱛᱟ ᱵᱤᱵᱷᱟᱜᱽ ᱥᱟᱶᱛᱮ JCERT ᱱᱚᱣᱟ ᱫᱟᱹᱵᱤ ᱪᱤᱴᱷᱤ ᱥᱟᱠᱟᱢ ᱠᱚ ᱵᱷᱮᱡᱟ ᱟᱠᱟᱫ ᱠᱚᱣᱟ᱾ ᱟᱫᱚ ᱛᱮᱦᱮᱧ ᱫᱚ ᱱᱚᱜᱼᱚᱭ ᱛᱟᱞᱥᱟ ᱵᱩᱨᱩ ᱯᱩᱲᱥᱤ ᱯᱤᱸᱰᱟᱹ ᱠᱷᱚᱱ ᱡᱩᱜᱽᱥᱟᱞᱟᱭ ᱛᱚᱨᱚᱯ ᱫᱷᱟᱲ ᱫᱤᱥᱚᱢ ᱡᱷᱟᱲᱠᱷᱚᱸᱰ ᱠᱷᱚᱱᱟᱜ ᱟᱵᱚ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱨᱮᱱ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ ᱟᱨ ᱥᱟᱶᱛᱟ ᱥᱩᱥᱟᱹᱨᱤᱭᱟᱹ ᱠᱚ ᱯᱳᱥᱴ ᱚᱯᱷᱤᱥ ᱞᱮ ᱦᱮᱡ ᱟᱠᱟᱱᱟ᱾ ᱱᱚᱣᱟ ᱫᱚ ᱯᱳᱥᱴ ᱚᱯᱷᱤᱥ ᱥᱩᱱᱫᱚᱨ ᱱᱚᱜᱚᱨ ᱨᱮᱭᱟᱜ ᱠᱟᱱᱟ᱾ ᱯᱳᱥᱴ ᱚᱯᱷᱤᱥ ᱨᱮ ᱱᱚᱜᱼᱚᱭ ᱪᱤᱴᱷᱤ ᱞᱮ ᱚᱞ ᱠᱟᱛᱮ ᱞᱮ ᱵᱷᱮᱡᱟ ᱠᱟᱜ ᱠᱟᱱᱟ ᱟᱵᱚᱭᱤᱡ ᱢᱟᱱᱚᱛᱟᱱ ᱦᱮᱢᱟᱱᱛ ᱥᱚᱨᱮᱱ, ᱡᱟᱦᱟᱸᱭ ᱥᱤᱨᱟᱹ ᱢᱚᱱᱛᱨᱤ ᱡᱷᱟᱲᱠᱷᱚᱸᱰ, ᱟᱨ ᱢᱚᱦᱟᱢᱚᱦᱤᱢ ᱨᱟᱡᱽᱯᱟᱞ ᱢᱚᱦᱳᱫᱚᱭ ᱴᱷᱮᱱ, ᱟᱨ ᱰᱟᱭᱨᱮᱠᱴᱚᱨ ᱡᱟᱦᱟᱸᱭ ᱥᱤᱠᱪᱷᱟ ᱟᱨ ᱥᱟᱠᱪᱚᱨᱛᱟ ᱵᱤᱵᱷᱟᱜᱽ ᱨᱤᱱᱤᱡ ᱠᱟᱱᱟᱭ, ᱟᱨ ᱥᱮᱠᱨᱮᱴᱟᱨᱤ ᱡᱟᱦᱟᱸᱭ JCRT ᱨᱮᱱ ᱠᱟᱱᱟᱭ, ᱩᱱᱠᱩ ᱴᱷᱮᱱ ᱟᱞᱮ ᱪᱤᱴᱷᱤ ᱞᱮ ᱚᱞ ᱫᱚᱦᱚ ᱞᱮᱫᱼᱟ, ᱡᱮᱢᱚᱱ ᱟᱵᱚᱣᱟᱜ ᱱᱤᱛᱚᱜ ᱱᱟᱣᱟ ᱥᱤᱪᱪᱷᱟ ᱱᱤᱛᱤ ᱞᱮᱠᱟᱛᱮ ᱟᱵᱚᱣᱟᱜ ᱥᱟᱱᱛᱟᱲᱤ ᱵᱷᱟᱥᱟ ᱡᱟᱱᱟᱢ ᱯᱟᱹᱨᱥᱤ ᱨᱮᱭᱟᱜ ᱚᱞ ᱯᱟᱲᱦᱟᱣ ᱫᱚ ᱡᱮᱢᱚᱱ ᱥᱟᱱᱛᱟᱲᱤ ᱨᱮᱱᱟᱜ ᱫᱚ ᱚᱞ ᱪᱤᱠᱤ ᱞᱤᱯᱤ ᱛᱮ ᱦᱩᱭᱩᱜ ᱢᱟ, ᱢᱟᱱᱮ ᱚᱞ ᱪᱤᱠᱤ ᱞᱤᱯᱤ ᱛᱮ ᱠᱤᱛᱟᱹᱵ ᱠᱚ ᱪᱷᱟᱯᱟᱜ ᱢᱟ ᱟᱨ ᱚᱞ ᱪᱤᱠᱤ ᱞᱤᱯᱤ ᱯᱟᱲᱦᱟᱣ ᱵᱟᱠᱷᱨᱟ ᱢᱟᱪᱮᱫ ᱠᱚ ᱵᱟᱦᱟᱞᱤᱜ ᱢᱟ ᱟᱨ ᱚᱞ ᱪᱤᱠᱤ ᱞᱤᱯᱤ ᱪᱮ ᱥᱟᱱᱛᱟᱲᱤ ᱥᱟᱦᱤᱛ ᱨᱮᱭᱟᱜ ᱥᱟᱦᱤᱛ ᱮᱠᱟᱰᱮᱢᱤ ᱟᱞᱟᱜᱽ ᱛᱮ ᱜᱚᱴᱷᱚᱱᱚᱜ ᱢᱟ᱾ ᱥᱟᱱᱛᱟᱲᱤ ᱵᱷᱟᱥᱟ ᱫᱚ ᱱᱚᱣᱟ ᱡᱷᱟᱲᱠᱷᱚᱸᱰ ᱨᱮ ᱨᱟᱡᱽ ᱵᱷᱟᱥᱟ, ᱯᱨᱚᱛᱷᱚᱢ ᱨᱟᱡᱽ ᱵᱷᱟᱥᱟ ᱞᱮᱠᱟᱛᱮ ᱟᱸᱜᱚᱪᱚᱜ ᱢᱟ᱾ ᱱᱚᱣᱟ ᱠᱚ ᱫᱟᱹᱵᱤ ᱪᱤᱴᱷᱤ ᱞᱮ ᱮᱢᱮᱜᱼᱟ᱾ ᱟᱨ ᱡᱩᱫᱤ ᱱᱚᱣᱟ ᱠᱚ ᱵᱟᱠᱚ ᱢᱮᱫ ᱞᱩᱛᱩᱨᱟᱜᱼᱟ, ᱮᱱᱠᱷᱟᱱ ᱟᱨᱦᱚᱸ ᱜᱨᱟᱢ ᱥᱚᱵᱷᱟ ᱨᱮ, ᱟᱹᱛᱩ ᱟᱠᱷᱲᱟ ᱨᱮ ᱫᱩᱲᱩᱵ ᱠᱟᱛᱮ ᱢᱟᱹᱡᱷᱤ ᱢᱚᱬᱮ ᱦᱚᱲ ᱠᱚ ᱟᱛᱮ ᱢᱟᱲᱟᱝ ᱥᱮᱫᱟᱜ ᱪᱮᱫ ᱞᱮᱠᱟ ᱟᱱᱫᱳᱞᱚᱱ ᱦᱩᱭᱩᱜᱼᱟ, ᱦᱩᱞᱥᱟᱹᱭ ᱦᱩᱭᱩᱜᱼᱟ, ᱚᱱᱟ ᱫᱚᱞᱮ ᱵᱮᱱᱟᱣᱟ᱾ ᱟᱫᱚ ᱢᱟ ᱛᱮᱦᱮᱧ ᱫᱚ ᱥᱟᱱᱟᱢ ᱠᱚᱴᱷᱮᱱ ᱟᱨᱦᱚᱸ ᱞᱮ ᱫᱚᱦᱲᱟ ᱞᱮ ᱱᱮᱦᱚᱨᱚᱜ ᱠᱟᱱᱟ, ᱟᱯᱮ ᱦᱚᱸ ᱢᱟᱹᱡᱷᱤ ᱵᱟᱵᱟ ᱠᱚ ᱡᱟᱦᱟᱸ ᱠᱚᱨᱮ ᱠᱷᱚᱱ ᱪᱤᱴᱷᱤ ᱟᱹᱣᱨᱤ ᱯᱮ ᱵᱷᱮᱡᱟᱭ ᱛᱟᱵᱚᱱᱟ, ᱢᱟ ᱚᱞ ᱪᱤᱠᱤ ᱥᱚᱢᱚᱨᱛᱷᱚᱱ ᱨᱮ ᱟᱵᱚᱣᱟᱜ ᱢᱟᱪᱮᱫ ᱠᱚ ᱵᱟᱦᱟᱞᱤ ᱦᱩᱭᱩᱜ ᱢᱟ, ᱠᱤᱛᱟᱹᱵ ᱠᱚ ᱪᱷᱟᱯᱟᱜ ᱢᱟ, ᱚᱞ ᱪᱤᱠᱤ ᱛᱮ ᱜᱤᱫᱽᱨᱟᱹ ᱠᱚ ᱯᱟᱲᱦᱟᱜ ᱢᱟ, ᱟᱨ ᱨᱟᱡᱽ ᱵᱷᱟᱥᱟ ᱟᱵᱚᱣᱟᱜ ᱥᱟᱱᱛᱟᱲᱤ ᱵᱮᱱᱟᱜ ᱢᱟ, ᱱᱚᱣᱟ ᱯᱨᱚᱛᱷᱚᱢ ᱨᱟᱡᱽ ᱵᱷᱟᱥᱟ ᱡᱷᱟᱲᱠᱷᱚᱸᱰ ᱨᱮ᱾ ᱱᱚᱣᱟ ᱞᱟᱹᱜᱤᱫ ᱛᱮ ᱟᱯᱮ ᱦᱚᱸ ᱪᱤᱴᱷᱤ ᱛᱟᱵᱚᱱ ᱵᱷᱮᱡᱟᱭ ᱯᱮ, ᱚᱱᱟᱜᱮ ᱥᱟᱱᱟᱢ ᱠᱚᱴᱷᱮᱱ ᱱᱮᱦᱚᱨ ᱫᱚᱦᱚᱭ᱾ ᱡᱚᱦᱟᱨ ᱜᱮ᱾ ᱱᱚᱣᱟ ᱥᱟᱶ ᱥᱟᱶᱛᱮ ᱢᱟᱹᱡᱷᱤ ᱵᱟᱵᱟ ᱠᱚᱣᱟᱜ ᱞᱟᱹᱭ ᱢᱮᱱᱟᱜ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱛᱤᱦᱤᱧ ᱡᱟᱹᱥᱛᱤ ᱠᱟᱛᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱡᱟᱹᱥᱛᱤ ᱢᱮᱱᱟᱜ ᱟᱠᱟᱫ ᱠᱚᱣᱟ ᱟᱨ ᱥᱟᱱᱛᱟᱞᱤ ᱵᱷᱟᱥᱟ ᱫᱚ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱟᱴᱷᱣᱤ ᱚᱱᱩᱥᱩᱪᱤᱛ ᱨᱮᱦᱚᱸ ᱥᱮᱞᱮᱫ ᱢᱮᱱᱟᱜ ᱟᱠᱟᱫᱟ᱾ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱯᱚᱥᱪᱤᱢ ᱵᱟᱝᱜᱟᱞ, ᱛᱨᱤᱯᱩᱨᱟ, ᱚᱨᱩᱱᱟᱪᱚᱞ ᱯᱨᱚᱫᱮᱥ ᱥᱟᱶᱛᱮ ᱟᱨᱦᱚᱸ ᱥᱩᱨ ᱥᱩᱯᱩᱨ ᱡᱟᱦᱟᱸ ᱛᱤᱱᱟᱹᱜ ᱜᱮ ᱫᱤᱥᱚᱢ ᱠᱚᱦᱚᱸ ᱢᱮᱱᱟᱜ ᱟᱠᱟᱫᱟ, ᱡᱟᱦᱟᱸ ᱞᱮᱠᱟ ᱱᱮᱯᱟᱞ, ᱵᱷᱩᱴᱟᱱ, ᱵᱟᱝᱞᱟᱫᱮᱥ, ᱱᱚᱣᱟ ᱠᱚᱨᱮ ᱦᱚᱸ ᱟᱹᱰᱤ ᱡᱟᱹᱥᱛᱤ ᱥᱟᱱᱛᱟᱲ ᱢᱮᱱᱟᱜ ᱟᱠᱟᱫ ᱠᱚᱣᱟ, ᱡᱟᱦᱟᱸᱭ ᱫᱚ ᱱᱚᱣᱟ ᱥᱟᱱᱛᱟᱞᱤ ᱵᱷᱟᱥᱟ ᱠᱚ ᱵᱮᱵᱷᱟᱨ ᱛᱟᱦᱮᱱᱟ᱾ ᱥᱟᱶ ᱥᱟᱶᱛᱮ ᱩᱱᱠᱩ ᱠᱚᱣᱟᱜ ᱞᱟᱹᱭ ᱢᱮᱱᱟᱜ ᱟᱠᱟᱫᱟ ᱡᱮ ᱡᱷᱟᱲᱠᱷᱚᱸᱰ ᱯᱚᱱᱚᱛ ᱨᱮ ᱯᱩᱭᱞᱩ ᱥᱟᱱᱛᱟᱞᱤ ᱵᱷᱟᱥᱟ ᱟᱨ ᱚᱞᱪᱤᱠᱤ ᱞᱤᱯᱤ ᱛᱮ ᱯᱨᱟᱛᱷᱚᱢᱤᱠ ᱠᱚᱠᱥᱟ ᱨᱮᱭᱟᱜ ᱡᱟᱦᱟᱸ ᱯᱩᱛᱷᱤ ᱚᱞᱪᱤᱠᱤ ᱞᱤᱯᱤ ᱠᱷᱚᱱ ᱚᱱᱩᱵᱟᱫ ᱠᱟᱛᱮ ᱡᱟᱦᱟᱸ ᱠᱚᱨᱟᱣ ᱦᱩᱭ ᱞᱮᱱᱟ, ᱚᱱᱠᱟ ᱞᱮᱠᱟ ᱛᱮᱜᱮ ᱨᱚᱡᱽᱱᱤᱠᱟᱱᱛ ᱢᱟᱨᱰᱤ ᱟᱨ ᱩᱱᱤ ᱨᱮᱱ ᱜᱚᱲᱚᱣᱟᱱ ᱦᱚᱲ ᱠᱚ ᱥᱤᱠᱪᱷᱟ ᱵᱤᱵᱷᱟᱜᱽ ᱯᱟᱦᱴᱟ ᱠᱷᱚᱱᱟᱜ ᱢᱟᱹᱱ ᱦᱚᱸᱠᱚ ᱪᱟᱞ ᱟᱠᱟᱫ ᱠᱚᱣᱟ᱾ ᱱᱚᱣᱟ ᱥᱟᱶ ᱥᱟᱶᱛᱮ ᱢᱟᱹᱡᱷᱤ ᱵᱟᱵᱟ ᱠᱚᱣᱟᱜ ᱱᱚᱣᱟ ᱦᱚᱸ ᱞᱟᱹᱭ ᱢᱮᱱᱟᱜ ᱠᱟᱫᱟ ᱡᱮ ᱛᱤᱦᱤᱧ ᱥᱟᱱᱛᱟᱞᱤ ᱵᱷᱟᱥᱟ ᱨᱮᱱ ᱟᱹᱰᱤ ᱜᱟᱱ ᱜᱮ ᱥᱟᱦᱤᱛᱭᱚᱠᱟᱨ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱥᱟᱦᱤᱛᱭᱚ ᱮᱠᱟᱰᱮᱢᱤ ᱨᱮᱭᱟᱜ ᱦᱚᱸ ᱥᱤᱨᱯᱟᱹ ᱠᱚ ᱧᱟᱢ ᱟᱠᱟᱫᱟ᱾ ᱟᱨ ᱚᱱᱠᱟ ᱞᱮᱠᱟᱛᱮ ᱧᱮᱞ ᱞᱮᱠᱷᱟᱱ ᱥᱟᱱᱛᱟᱞᱤ ᱵᱷᱟᱥᱟ ᱛᱮᱦᱤᱧ ᱟᱹᱰᱤ ᱜᱮ ᱢᱟᱲᱟᱝ ᱥᱮᱫ ᱞᱟᱦᱟᱣ ᱟᱠᱟᱱᱟ᱾ ᱟᱨ ᱱᱚᱣᱟ ᱢᱟᱲᱟᱝ ᱦᱚᱨ ᱨᱮᱜᱮ ᱯᱚᱱᱚᱛ ᱡᱟᱛᱮ ᱱᱚᱣᱟ ᱯᱚᱱᱚᱛ ᱨᱮᱭᱟᱜ ᱯᱨᱚᱛᱷᱚᱢ ᱨᱟᱡᱽ ᱵᱷᱟᱥᱟ ᱞᱮᱠᱟᱛᱮ ᱦᱚᱸᱭ ᱩᱪᱷᱟᱹᱱ ᱢᱟᱭ᱾ ᱱᱚᱣᱟ ᱡᱟᱦᱟᱸ ᱫᱟᱹᱵᱤ ᱪᱤᱴᱷᱤ ᱥᱟᱠᱟᱢ ᱪᱟᱞ ᱞᱟᱹᱜᱤᱫ ᱢᱟᱹᱡᱷᱤ ᱵᱟᱵᱟ ᱠᱚ ᱥᱮᱴᱮᱨ ᱠᱟᱱ ᱛᱟᱦᱮᱱᱟ, ᱱᱚᱣᱟ ᱢᱩᱫᱽᱨᱮ ᱥᱮᱴᱮᱨ ᱞᱮᱱᱟ ᱠᱚ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ, ᱢᱟᱹᱡᱷᱤ ᱵᱟᱵᱟ ᱵᱤᱨ ᱥᱤᱝ ᱵᱟᱥᱠᱮ, ᱢᱩᱱᱤᱨᱟᱢ ᱢᱟᱨᱟᱱᱰᱤ, ᱥᱮᱱ ᱵᱟᱥᱩ ᱦᱟᱸᱥᱫᱟ, ᱞᱚᱠᱷᱚᱱ ᱦᱟᱸᱥᱫᱟ, ᱥᱚᱝᱠᱚᱨ ᱨᱟᱢ ᱵᱮᱥᱨᱟ, ᱜᱩᱫᱢᱤ ᱵᱮᱥᱨᱟ ᱥᱟᱶᱛᱮ ᱟᱨᱦᱚᱸ ᱮᱢᱟᱱ ᱜᱟᱹᱠᱷᱩᱲᱟᱱ ᱦᱚᱲ ᱠᱚ᱾ ᱡᱟᱢᱥᱮᱫᱽᱯᱩᱨ ᱠᱷᱚᱱᱟᱜ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱜᱚᱡᱟᱥᱤᱢᱚᱞ ᱟᱛᱳ ᱨᱮ ᱟᱹᱰᱤ ᱨᱟᱹᱥᱠᱟᱹ ᱟᱨ ᱡᱟᱸᱠ ᱡᱚᱢᱚᱠ ᱥᱟᱞᱟᱜ ᱢᱟᱜ ᱢᱚᱬᱮ ᱠᱚ ᱢᱟᱱᱟᱣ ᱠᱮᱫᱟ᱾ ᱱᱚᱣᱟ ᱢᱟᱜ ᱢᱚᱬᱮ ᱫᱚ ᱢᱟᱹᱡᱷᱤ ᱠᱟᱹᱱᱟᱹᱭ ᱦᱮᱢᱵᱨᱚᱢ, ᱱᱟᱭᱠᱮ ᱵᱷᱟᱜᱽᱣᱚᱛ ᱦᱮᱢᱵᱨᱚᱢᱟᱜ ᱟᱹᱭᱩᱨ ᱛᱮ ᱦᱩᱭᱩᱜ ᱠᱟᱱᱟ᱾ ᱜᱚᱡᱟᱥᱤᱢᱚᱞ ᱟᱛᱳ ᱢᱟᱹᱡᱷᱤ ᱴᱚᱞᱟ, ᱡᱤᱞᱤᱧ ᱴᱚᱞᱟ, ᱵᱟᱥᱠᱮ ᱴᱚᱞᱟ ᱮᱢᱟᱱ ᱛᱮ 120 ᱠᱷᱚᱱ ᱪᱮᱛᱟᱱ ᱥᱟᱱᱛᱟᱲ ᱦᱚᱲ ᱦᱚᱯᱚᱱ ᱠᱚ ᱢᱤᱫ ᱡᱟᱦᱮᱨ ᱨᱮᱠᱚ ᱢᱟᱜ ᱢᱚᱬᱮᱜᱼᱟ᱾ ᱱᱚᱣᱟ ᱢᱟᱜ ᱢᱚᱬᱮ ᱟᱛᱳ ᱦᱚᱲ ᱥᱟᱶᱛᱮ ᱵᱟᱱᱟ ᱦᱩᱱᱟᱹᱨ, ᱡᱷᱤ ᱠᱩᱢᱟᱹᱝ, ᱦᱚᱯᱚᱱ ᱮᱨᱟ, ᱡᱟᱶᱟᱭ, ᱦᱟᱛᱟᱢ ᱠᱩᱢᱟᱹᱝ ᱞᱮᱠᱟᱱ ᱯᱮᱲᱟ ᱥᱚᱦᱚᱨ ᱥᱮᱴᱮᱨ ᱠᱟᱛᱮ ᱟᱹᱰᱤ ᱨᱟᱹᱥᱠᱟᱹ ᱥᱟᱞᱟᱜ ᱡᱟᱸᱠ ᱡᱚᱢᱚᱠ ᱥᱟᱺᱦᱤᱡ ᱠᱚ ᱢᱟᱱᱟᱣ ᱠᱮᱫᱟ᱾ ᱥᱟᱱᱟᱢ ᱠᱚᱜᱮ ᱡᱷᱟᱲᱜᱨᱟᱢ ᱡᱮᱞᱟ, ᱡᱷᱟᱲᱜᱨᱟᱢ ᱵᱞᱚᱠ, ᱜᱚᱡᱟᱥᱤᱢᱩᱞ ᱡᱟᱦᱮᱨ ᱜᱟᱲ ᱠᱷᱚᱱ ᱥᱟᱹᱜᱩᱱ ᱫᱟᱨᱟᱢ᱾ ᱥᱟᱱᱛᱟᱲ ᱥᱟᱶᱛᱟ ᱨᱮ ᱟᱭᱢᱟ ᱞᱮᱠᱟᱱ ᱵᱚᱸᱜᱟ ᱵᱩᱨᱩ ᱢᱮᱱᱟᱜᱼᱟ, ᱟᱨ ᱚᱱᱟ ᱢᱩᱫᱽᱨᱮ ᱢᱟᱜ ᱢᱚᱬᱮ ᱦᱚᱸ ᱢᱤᱫ ᱵᱚᱸᱜᱟ ᱵᱩᱨᱩ ᱠᱟᱱ ᱜᱮᱭᱟ᱾ ᱟᱸᱡᱚᱢ ᱟᱠᱟᱱᱟ ᱦᱟᱯᱲᱟᱢ ᱠᱚᱴᱷᱮᱱ, ᱱᱚᱣᱟ ᱢᱟᱜ ᱢᱚᱬᱮ ᱵᱚᱸᱜᱟ ᱵᱩᱨᱩ ᱫᱚ ᱵᱟᱹᱭᱥᱟᱹᱠᱷ ᱵᱚᱸᱜᱟ ᱠᱷᱚᱱ ᱮᱛᱚᱦᱚᱵ ᱠᱟᱛᱮᱫ ᱟᱢᱵᱟᱵᱚᱛᱤ ᱫᱷᱟᱹᱵᱤᱡ ᱪᱟᱞᱟᱜᱼᱟ᱾ ᱟᱨ ᱱᱚᱝᱠᱟᱱ ᱢᱤᱫᱴᱤᱡ ᱢᱟᱜ ᱢᱚᱬᱮ ᱜᱮ ᱫᱮᱞᱟ ᱵᱚᱱ ᱧᱮᱞ ᱥᱟᱸᱜᱮ ᱞᱮᱜᱮ ᱜᱚᱡᱟᱥᱤᱢᱩᱞ ᱟᱹᱛᱩ ᱨᱮᱱᱟᱜ᱾ ᱟᱨ ᱚᱱᱟ ᱜᱚᱡᱟᱥᱤᱢᱩᱞ ᱟᱹᱛᱩ ᱨᱮᱱᱟᱜ ᱢᱟᱜ ᱢᱚᱬᱮ ᱨᱮᱱᱟᱜ ᱟᱹᱦᱤ ᱵᱟᱹᱦᱤ ᱜᱮ ᱫᱮᱞᱟ ᱵᱚᱱ ᱧᱮᱞ ᱞᱮᱜᱮ᱾ ᱚᱠᱚᱭ ᱢᱟᱭ ᱛᱚᱞ ᱠᱮᱫᱮ ᱥᱟᱹᱨᱤ ᱥᱟᱨᱡᱚᱢ ᱵᱩᱴᱟᱹ ᱨᱮ, ᱥᱟᱺᱰᱤ ᱜᱚᱲᱚ ᱥᱤᱢᱤ ᱫᱚ ᱚᱠᱚᱭ ᱢᱟᱭ ᱫᱚᱲᱚᱢ ᱠᱮᱫ ᱥᱟᱹᱨᱤ ᱥᱟᱨᱡᱚᱢ ᱵᱩᱴᱟᱹ ᱨᱮ, ᱥᱟᱹᱜᱩᱱ ᱢᱟᱴᱤᱞᱤ᱾ ᱜᱚᱭᱟᱥᱤᱢᱩᱞ ᱨᱤᱱᱤᱡ ᱟᱹᱛᱩ ᱢᱟᱹᱡᱷᱤ ᱵᱟᱵᱟ ᱠᱟᱱᱟᱞᱤᱧ, ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱡᱷᱟᱲᱜᱨᱟᱢ ᱛᱟᱹᱨᱤ ᱨᱮ ᱢᱮᱱᱟᱜ ᱢᱚᱞ ᱢᱩᱞᱩᱠ ᱨᱤᱱᱤᱡ ᱯᱟᱨᱜᱟᱱᱟ ᱦᱚᱸ ᱠᱟᱱᱟᱞᱤᱧ᱾ ᱛᱮᱦᱮᱧ ᱫᱚ ᱪᱮᱫ ᱫᱤᱥᱟᱹ ᱠᱟᱛᱮ ᱢᱟᱜ ᱢᱚᱬᱮ ᱯᱮ ᱥᱟᱹᱦᱤ ᱡᱩᱲᱤ ᱠᱮᱫᱟ? ᱛᱮᱦᱮᱧ ᱫᱚ ᱱᱚᱣᱟ ᱫᱤᱥᱟᱹ ᱠᱟᱛᱮ ᱞᱮ ᱢᱟᱜ ᱢᱚᱬᱮᱭᱮᱱᱟ᱾ ᱱᱚᱣᱟ ᱢᱟᱲᱟᱝ ᱯᱮ ᱥᱮᱨᱢᱟ ᱞᱮ ᱢᱟᱜ ᱢᱚᱬᱮ ᱞᱮᱱ ᱜᱮ ᱛᱟᱦᱮᱸᱫ᱾ ᱱᱮᱥ ᱦᱚᱸ, ᱢᱟᱱᱮ, ᱱᱮᱥ ᱜᱮ ᱱᱚᱣᱟ ᱡᱟᱦᱮᱨ, ᱱᱟᱣᱟ ᱡᱟᱦᱮᱨ ᱞᱮ ᱩᱪᱟᱹᱲ ᱠᱮᱫ ᱛᱟᱞᱮᱭᱟ ᱯᱷᱚᱨᱮᱥᱴ ᱰᱤᱯᱟᱨᱴᱢᱮᱱᱴ ᱪᱮᱛᱟᱱ ᱨᱮ᱾ ᱟᱫᱚ ᱚᱱᱟᱛᱮ ᱵᱚᱸᱜᱟ ᱵᱩᱨᱩ ᱠᱚ ᱞᱟᱹᱭᱟᱫ ᱞᱮ ᱛᱟᱦᱮᱸᱫ ᱡᱮ ᱱᱟᱣᱟ ᱠᱟᱭᱛᱮ ᱱᱚᱰᱮ ᱯᱮ ᱥᱮᱨᱢᱟ ᱢᱟᱜ ᱢᱚᱬᱮ ᱦᱩᱭᱩᱜ ᱛᱟᱯᱮᱭᱟ᱾ ᱟᱫᱚ ᱚᱱᱟ ᱵᱟᱠᱷᱨᱟ ᱛᱮᱜᱮ ᱱᱚᱜᱼᱚᱭ ᱱᱮᱥ ᱟᱹᱰᱤ ᱨᱟᱹᱥᱠᱟᱹ ᱥᱟᱞᱟᱜ ᱡᱟᱸᱠ ᱡᱚᱢᱚᱠ ᱠᱟᱛᱮᱫ ᱢᱟᱜ ᱢᱚᱬᱮ ᱵᱚᱸᱜᱟ ᱠᱟᱹᱢᱤ ᱦᱚᱨᱟ ᱞᱮ ᱥᱟᱹᱛ ᱠᱮᱫᱼᱟ᱾ ᱵᱚᱸᱜᱟ ᱠᱟᱛᱷᱟ ᱢᱟ ᱯᱩᱨᱟᱹᱣ ᱠᱮᱫᱟ ᱯᱮ, ᱟᱯᱮ ᱪᱮᱫ ᱜᱚᱜ ᱵᱷᱟᱹᱨᱤᱭᱟᱫ ᱠᱚᱣᱟ ᱯᱮ ᱵᱚᱸᱜᱟ ᱵᱩᱨᱩ ᱴᱷᱮᱱ? ᱟᱫᱚ ᱜᱚᱜ ᱵᱷᱟᱹᱨᱤ ᱱᱟᱭᱛᱮ ᱱᱟᱯᱟᱭ ᱜᱮᱞᱮ ᱛᱟᱦᱮᱱ ᱢᱟ, ᱟᱹᱛᱩ ᱫᱤᱥᱚᱢ, ᱟᱹᱛᱩ ᱨᱮᱱ ᱡᱟᱦᱟᱸ ᱛᱤᱱᱟᱹᱜ ᱢᱟᱹᱱᱢᱤ ᱠᱚ ᱢᱮᱱᱟᱜ ᱟᱠᱟᱫ ᱞᱮᱭᱟ, ᱟᱞᱮ ᱱᱟᱭ ᱱᱟᱯᱟᱭ ᱨᱳᱜᱟᱜ ᱵᱤᱦᱤᱱᱟᱜ ᱡᱷᱚᱛᱚᱢᱟᱜ ᱠᱚ ᱴᱮᱠᱟᱣ ᱫᱟᱨᱟᱢ ᱛᱟᱞᱮ ᱢᱟ᱾ ᱥᱮᱸᱫᱽᱨᱟᱭᱟᱞᱮ, ᱠᱟᱨᱠᱟᱭᱟᱞᱮ, ᱥᱟᱹᱞ ᱠᱚ ᱥᱟᱨᱟᱢ ᱠᱚ ᱡᱷᱚᱲᱟ ᱟᱹᱜᱩᱣᱟᱞᱮ ᱢᱟᱠᱚ, ᱠᱩᱞ ᱠᱚ ᱵᱟᱱᱟ ᱠᱚ ᱴᱮᱠᱟᱣ ᱫᱟᱨᱟᱢ, ᱡᱷᱚᱲᱟ ᱫᱟᱨᱟᱢ ᱠᱟᱠᱚ ᱢᱟᱠᱚ, ᱞᱮᱧ ᱠᱚ ᱞᱟᱲ ᱠᱚᱠᱚ ᱛᱮᱱ ᱠᱟᱠᱚ, ᱦᱟᱹᱨᱩᱵ ᱠᱟᱠᱚ ᱢᱟ, ᱱᱟᱣᱟ ᱯᱮᱲᱟ ᱠᱚᱠᱚ ᱦᱤᱡᱩᱜ ᱟᱠᱚ, ᱥᱮᱱᱚᱜ ᱟᱠᱚ, ᱥᱟᱨ ᱟᱠᱚ, ᱥᱟᱹᱜᱩᱱ ᱟᱠᱚ ᱛᱟᱞᱮ ᱢᱟ᱾ ᱚᱱᱟ ᱠᱚ ᱟᱞᱮ ᱵᱚᱸᱜᱟ ᱵᱩᱨᱩ ᱴᱷᱮᱱ ᱞᱮ ᱱᱟᱯᱟᱭ ᱥᱟᱺᱦᱤᱡ ᱡᱚ ᱵᱤᱞᱤ ᱢᱟ᱾ ᱠᱟᱱ ᱛᱟᱹᱞᱤᱧᱟ ᱱᱚᱣᱟ ᱜᱚᱡᱟᱥᱤᱢᱩᱞ ᱟᱹᱛᱩ ᱨᱤᱱᱤᱡ ᱯᱟᱨᱟᱱᱤᱠ ᱵᱟᱵᱟ ᱠᱟᱱᱟᱭ᱾ ᱪᱮᱫ ᱞᱮᱠᱟᱛᱮ ᱢᱟᱜ ᱢᱚᱬᱮ ᱥᱟᱹᱦᱤ ᱡᱩᱦᱤ ᱛᱟᱵᱚᱱᱟ? ᱛᱮᱦᱮᱧᱟᱜ ᱢᱟᱜ ᱢᱚᱬᱮ ᱥᱟᱹᱦᱤ ᱡᱩᱦᱤ ᱫᱚ ᱛᱮᱦᱮᱧ ᱥᱮᱛᱟᱜ ᱨᱮ ᱟᱞᱮᱭᱤᱡ ᱜᱚᱰᱮᱛ ᱵᱟᱵᱟ ᱱᱟᱭᱠᱮ ᱪᱷᱟᱴᱠᱟ ᱨᱮ ᱦᱚᱦᱚ ᱞᱮᱫ ᱫᱚᱭ, ᱚᱱᱟ ᱦᱚᱦᱚ ᱟᱸᱡᱚᱢ ᱥᱟᱶ ᱥᱟᱶ ᱛᱮᱜᱮ ᱟᱛᱳ ᱨᱮᱱ ᱜᱟᱶᱞᱟ ᱥᱮ ᱜᱩᱱᱤ ᱜᱩᱨᱤᱵ ᱟᱭᱳ ᱵᱟᱵᱟ ᱠᱚ ᱢᱤᱫ ᱦᱚᱦᱚ ᱛᱮ ᱢᱤᱫ ᱫᱷᱟᱣ ᱛᱮ ᱥᱟᱱᱟᱢ ᱠᱚᱜᱮ ᱥᱟᱹᱛ ᱥᱟᱯᱲᱟᱣ ᱠᱟᱛᱮᱫ ᱱᱟᱭᱠᱮ ᱪᱷᱟᱴᱠᱟ ᱛᱮᱠᱚ ᱥᱮᱴᱮᱨᱮᱱᱟ᱾ ᱱᱚᱣᱟ ᱥᱮᱴᱮᱨ ᱥᱟᱶ ᱥᱟᱶ ᱛᱮᱜᱮ ᱟᱞᱮ ᱠᱟᱹᱢᱤ ᱦᱚᱨᱟ ᱠᱚᱞᱮ ᱮᱛᱚᱦᱚᱵ ᱠᱮᱫᱟ᱾ ᱟᱨ ᱱᱚᱣᱟ ᱥᱮᱴᱮᱨ ᱛᱟᱞᱟ ᱛᱮᱜᱮ ᱱᱟᱭᱠᱮ ᱚᱲᱟᱜ ᱠᱷᱚᱱ ᱟᱞᱮᱭᱟᱜ ᱱᱚᱣᱟ ᱡᱟᱦᱮᱨ ᱛᱷᱟᱱ ᱫᱷᱟᱹᱨᱤᱡ ᱟᱭᱳ ᱠᱚᱫᱚ ᱮᱱᱮᱡ ᱛᱟᱞᱟᱛᱮ, ᱠᱚᱲᱟ ᱜᱤᱫᱽᱨᱟᱹ ᱠᱚᱫᱚ ᱰᱟᱦᱟᱨ ᱮᱱᱮᱡ ᱛᱟᱞᱟᱛᱮ ᱱᱟᱭᱠᱮ ᱫᱟᱨᱟᱢ ᱫᱟᱜ ᱠᱟᱛᱮᱫ ᱱᱚᱣᱟ ᱡᱟᱦᱮᱨ ᱛᱮᱞᱮ ᱟᱹᱜᱩ ᱥᱮᱴᱮᱨ ᱠᱮᱫᱮᱭᱟ᱾ ᱱᱚᱣᱟ ᱡᱟᱦᱮᱨ ᱥᱮᱴᱮᱨ ᱥᱟᱶ ᱥᱟᱶ ᱛᱮᱜᱮ ᱜᱮᱡ ᱜᱩᱨᱤᱡ ᱛᱟᱞᱟ ᱛᱮᱜᱮ, ᱜᱮᱡ ᱜᱩᱨᱤᱡ ᱦᱩᱭ ᱥᱟᱶ ᱥᱟᱶ ᱛᱮᱜᱮ ᱱᱚᱰᱮᱱᱟᱜ ᱵᱚᱸᱜᱟ ᱵᱩᱨᱩ ᱥᱮ ᱥᱟᱫᱚᱢ ᱪᱟᱛᱚᱢ ᱟᱛᱮᱫ ᱟᱹᱰᱤ ᱨᱟᱹᱥᱠᱟᱹ ᱥᱟᱞᱟᱜ ᱜᱮ ᱵᱚᱸᱜᱟ ᱵᱩᱨᱩ ᱠᱚ ᱦᱩᱭ ᱥᱟᱹᱛ ᱮᱱᱟ᱾ ᱟᱨ ᱛᱮᱦᱮᱧ ᱡᱟᱦᱟᱸ ᱞᱮ ᱥᱟᱯᱲᱟᱣ ᱟᱠᱟᱫ ᱫᱚ, ᱱᱚᱣᱟ ᱥᱟᱯᱲᱟᱣ ᱨᱮ ᱟᱞᱮ ᱜᱚᱡᱟᱥᱤᱢᱩᱞ 120 ᱚᱲᱟᱜ ᱨᱮ ᱥᱟᱸᱜᱮ ᱠᱷᱚᱱ ᱥᱟᱸᱜᱮ, ᱟᱹᱰᱤ ᱥᱟᱸᱜᱮ ᱧᱚᱜ ᱜᱮ, ᱢᱮᱱᱫᱚ ᱡᱟᱹᱱᱤᱡ ᱠᱷᱟᱱ ᱢᱤᱢᱤᱫ ᱚᱲᱟᱜ ᱨᱮ 10 ᱡᱚᱲᱟ, 15 ᱡᱚᱲᱟ ᱠᱟᱛᱮᱫ ᱯᱮᱲᱟ ᱦᱚᱸᱠᱚ ᱥᱚᱦᱚᱨ ᱥᱮᱴᱮᱨ ᱟᱠᱟᱱᱟ ᱟᱹᱰᱤ ᱥᱟᱺᱜᱤᱧ ᱥᱟᱺᱜᱤᱧ ᱠᱷᱚᱱ ᱜᱮ, ᱡᱟᱦᱟᱸ ᱫᱚ ᱟᱵᱚᱨᱮᱱ ᱢᱮᱱᱟᱜ ᱠᱚ ᱡᱷᱤ, ᱦᱟᱛᱚᱢ, ᱢᱟᱢᱟ, ᱛᱮᱧᱟᱝ, ᱫᱤᱫᱤ, ᱱᱚᱝᱠᱟᱱ ᱠᱚ, ᱡᱟᱶᱟᱭ ᱜᱚᱢᱠᱮ, ᱦᱚᱯᱚᱱ ᱮᱨᱟ, ᱢᱤᱥᱨᱟ, ᱱᱚᱝᱠᱟᱱ ᱠᱚᱦᱚᱸ ᱠᱚ ᱥᱚᱦᱚᱨ ᱥᱮᱴᱮᱨ ᱟᱠᱟᱱᱟ᱾ ᱚᱱᱟ ᱥᱟᱞᱟᱜ ᱛᱮ ᱟᱨᱚ ᱱᱮᱣᱛᱟ ᱯᱮᱲᱟ ᱠᱚᱦᱚᱸ ᱠᱚ ᱥᱚᱦᱚᱨ ᱥᱮᱴᱮᱨ ᱟᱠᱟᱱᱟ᱾ ᱟᱨᱚ ᱚᱱᱟ ᱥᱟᱶᱛᱮ ᱟᱞᱮ ᱱᱚᱣᱟ ᱥᱩᱨ ᱥᱩᱯᱩᱨ ᱯᱩᱲᱥᱤ ᱨᱮᱱ ᱟᱭᱳ ᱵᱟᱵᱟ ᱠᱚᱦᱚᱸ ᱠᱚ ᱥᱚᱦᱚᱨ ᱥᱮᱴᱮᱨ ᱞᱮᱱ ᱛᱟᱦᱮᱸᱫ ᱱᱚᱣᱟ ᱧᱮᱧᱮᱞ ᱞᱟᱹᱜᱤᱫ᱾ ᱟᱹᱰᱤ ᱨᱟᱹᱥᱠᱟᱹ ᱥᱟᱞᱟᱜ ᱜᱮ᱾ ᱟᱨ ᱱᱚᱣᱟ ᱛᱮᱦᱮᱧᱟᱜ ᱢᱟᱜ ᱢᱚᱬᱮ ᱫᱚ ᱟᱹᱰᱤ ᱨᱟᱹᱥᱠᱟᱹ ᱥᱟᱞᱟᱜ ᱜᱮ ᱦᱩᱭ ᱥᱟᱹᱛ ᱮᱱᱟ᱾ ᱟᱨᱚ ᱦᱟᱸᱜ ᱡᱟᱹᱱᱤᱡ ᱠᱷᱟᱱ ᱴᱷᱤᱠ ᱚᱠᱛᱚ ᱢᱮᱱᱟᱜ ᱜᱮᱭᱟ ᱦᱟᱸᱜ, ᱛᱟᱨᱟᱥᱤᱧ ᱫᱚ ᱟᱨᱚ ᱦᱟᱸᱜ ᱡᱟᱹᱱᱤᱡ ᱡᱟᱠ ᱡᱚᱢᱚᱠ ᱥᱟᱺᱦᱤᱡ ᱜᱮ ᱦᱟᱸᱜ ᱞᱮ ᱢᱟᱱᱟᱣ᱾ ᱥᱮ ᱟᱸᱡᱚᱢ ᱥᱟᱸᱜᱮ ᱠᱮᱫᱟ ᱵᱚ ᱡᱟᱦᱟᱸ ᱜᱚᱡᱟᱥᱤᱢᱩᱞ ᱟᱛᱳ ᱨᱮᱱᱟᱜ ᱢᱟᱜ ᱢᱚᱬᱮ᱾ ᱟᱨ ᱱᱚᱣᱟ ᱢᱟᱜ ᱢᱚᱬᱮ ᱫᱚ ᱱᱟᱭᱠᱮ ᱵᱷᱟᱜᱽᱵᱚᱛ ᱦᱮᱢᱵᱨᱚᱢ, ᱢᱟᱹᱡᱷᱤ ᱠᱟᱱᱟᱭ ᱦᱮᱢᱵᱨᱚᱢᱟᱜ ᱟᱹᱭᱩᱨ ᱥᱩᱛᱩᱜ ᱛᱮᱜᱮ ᱱᱚᱣᱟ ᱢᱟᱜ ᱢᱚᱬᱮ ᱫᱚ ᱥᱟᱹᱦᱤ ᱡᱩᱲᱤ ᱠᱟᱱᱟ᱾ ᱟᱨ ᱱᱚᱣᱟ ᱢᱟᱜ ᱢᱚᱬᱮ ᱢᱟᱹᱡᱷᱤ ᱴᱚᱞᱟ, ᱵᱟᱥᱠᱮ ᱴᱚᱞᱟ, ᱡᱤᱞᱤᱧ ᱴᱚᱞᱟ, ᱱᱚᱝᱠᱟ ᱟᱭᱢᱟ ᱴᱚᱞᱟ ᱢᱤᱫ ᱠᱟᱛᱮᱫ 120 ᱚᱲᱟᱜ ᱢᱤᱫ ᱡᱟᱦᱮᱨ ᱨᱮᱜᱮ ᱠᱚ ᱢᱟᱜ ᱢᱚᱬᱮ ᱦᱤᱡᱩᱜ ᱠᱟᱱᱟ᱾ ᱟᱨ ᱱᱤᱛᱚᱜ ᱦᱚᱸ ᱢᱟᱜ ᱢᱚᱬᱮᱜ ᱠᱟᱱᱟ ᱠᱚ᱾ ᱟᱨ ᱱᱤᱭᱟᱹ ᱫᱷᱟᱣ ᱫᱚ ᱱᱟᱣᱟ ᱡᱟᱦᱮᱨ ᱛᱟᱠᱚ, ᱚᱱᱟ ᱱᱟᱣᱟ ᱡᱟᱦᱮᱨ ᱠᱷᱟᱹᱛᱤᱨ ᱜᱮ ᱱᱩᱠᱩ ᱫᱚ ᱢᱟᱜ ᱢᱚᱬᱮᱜ ᱠᱟᱱᱟ᱾ ᱟᱨ ᱱᱚᱣᱟ ᱢᱟᱜ ᱢᱚᱬᱮ ᱫᱚ ᱠᱚᱱᱴᱤᱱᱤᱭᱩ ᱪᱮᱛᱟ ᱯᱮ ᱥᱮᱨᱢᱟ ᱠᱚ ᱢᱟᱜ ᱢᱚᱬᱮᱜᱼᱟ ᱢᱮᱱᱛᱮ ᱢᱟᱹᱡᱷᱤ ᱴᱷᱮᱱ ᱠᱷᱚᱱ ᱵᱟᱰᱟᱭ ᱧᱟᱢ ᱟᱠᱟᱱᱟ᱾ ᱟᱨ ᱱᱚᱣᱟ ᱢᱟᱜ ᱢᱚᱬᱮ ᱫᱚ ᱟᱥᱚᱠᱟᱭᱛᱮ ᱥᱩᱞᱩᱠ ᱥᱟᱹᱜᱟᱹᱭ ᱱᱤᱨᱟᱹᱭ, ᱪᱟᱥ ᱠᱨᱤᱥᱤ ᱠᱟᱹᱢᱤ ᱨᱮ ᱱᱟᱯᱟᱭ ᱡᱚ ᱵᱤᱞᱤ ᱧᱟᱢᱚᱜ ᱵᱟᱠᱷᱨᱟ ᱛᱮᱜᱮ ᱱᱮᱦᱚᱨ ᱡᱚᱦᱟᱨ ᱥᱟᱱᱟᱢ ᱦᱚᱲ ᱠᱚ ᱜᱚᱰ ᱡᱚᱦᱟᱨᱚᱜᱼᱟ᱾ ᱟᱨ ᱢᱟᱜ ᱢᱚᱬᱮ ᱵᱚᱸᱜᱟ ᱱᱟᱭᱠᱮ ᱚᱲᱟᱜ ᱠᱷᱚᱱ ᱥᱟᱱᱟᱢ ᱦᱚᱲ ᱢᱤᱫ ᱥᱟᱝᱛᱮ ᱮᱱᱮᱡ ᱥᱮᱨᱮᱧ ᱛᱟᱞᱟ ᱛᱮᱜᱮ ᱡᱟᱦᱮᱨ ᱠᱚ ᱦᱤᱡᱩᱜᱼᱟ᱾ ᱟᱨ ᱡᱟᱦᱮᱨ ᱦᱮᱡ ᱠᱟᱛᱮᱫ ᱵᱚᱸᱜᱟ ᱵᱩᱨᱩ ᱥᱟᱹᱛ ᱛᱟᱭᱱᱚᱢ ᱥᱟᱱᱟᱢ ᱟᱛᱳ ᱦᱚᱲ ᱢᱤᱫ ᱛᱮ ᱜᱚᱰ ᱡᱚᱦᱟᱨ ᱠᱟᱛᱮᱫ ᱱᱮᱦᱚᱨ ᱡᱚᱦᱟᱨᱚᱜᱼᱟ ᱠᱚ ᱡᱮ ᱱᱟᱯᱟᱭ ᱱᱤᱨᱟᱹᱭ ᱛᱮ ᱛᱟᱦᱮᱱ ᱵᱟᱠᱷᱨᱟ᱾ ᱟᱨ ᱱᱚᱣᱟ ᱢᱟᱜ ᱢᱚᱬᱮ ᱫᱚ ᱟᱹᱜᱤᱞ ᱦᱟᱯᱲᱟᱢ ᱠᱷᱚᱱ ᱜᱮ ᱠᱚᱨᱟᱣ ᱟᱹᱜᱩᱭᱮᱫᱟ ᱠᱚ ᱱᱚᱣᱟ ᱜᱚᱡᱟᱥᱤᱢᱩᱞ ᱟᱛᱳ ᱨᱮ᱾ ᱟᱨ ᱚᱱᱟ ᱦᱟᱯᱮᱱ ᱫᱤᱱ ᱦᱚᱸ ᱪᱟᱞᱟᱣ ᱤᱫᱤᱜᱼᱟ᱾ ᱢᱟ ᱮᱱᱠᱷᱟᱱ ᱡᱷᱟᱲᱜᱨᱟᱢ ᱠᱷᱚᱱ ᱤᱧ ᱜᱮ ᱩᱯᱮᱱᱫᱨᱚ ᱦᱮᱢᱵᱨᱚᱢ, ᱫᱤᱞᱤᱯ ᱢᱟᱱᱰᱤ ᱥᱟᱞᱟᱜ ᱴᱨᱟᱭᱤᱵᱽ ᱴᱤᱵᱷᱤ᱾ ᱟᱨᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱡᱟᱭᱜᱟ ᱡᱚᱢᱤ ᱱᱤᱭᱮᱛᱮ ᱢᱤᱫ ᱮᱯᱮᱨᱦᱮᱸᱰᱮᱡ ᱥᱤᱨᱡᱟᱹᱣ ᱟᱠᱟᱱᱟ ᱪᱷᱟᱹᱛᱤᱠ ᱡᱟᱹᱛᱤ ᱟᱨ ᱥᱟᱱᱛᱟᱲ ᱦᱚᱲ ᱠᱚ ᱛᱟᱞᱟᱨᱮ᱾ ᱚᱱᱟᱛᱮ ᱠᱤᱪᱷᱩ ᱫᱤᱱ ᱠᱷᱚᱱ ᱜᱮ ᱥᱟᱱᱛᱟᱲ ᱦᱚᱲ ᱫᱚ ᱟᱹᱰᱤ ᱪᱤᱱᱛᱟᱹ ᱨᱮᱠᱚ ᱯᱟᱲᱟᱣ ᱟᱠᱟᱱᱟ᱾ ᱚᱱᱟ ᱠᱷᱟᱹᱛᱤᱨ ᱛᱮᱦᱮᱧ ᱦᱚᱸ ᱯᱨᱚᱥᱟᱥᱚᱱ ᱥᱟᱶ ᱠᱚ ᱫᱩᱲᱩᱵ ᱟᱠᱟᱱᱟ ᱥᱟᱱᱛᱟᱲ ᱜᱟᱛᱟᱠ ᱨᱮᱱ ᱦᱚᱲ᱾ ᱱᱚᱣᱟ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱫᱟᱢᱫᱟᱨᱯᱩᱨ ᱟᱛᱳ ᱨᱮ᱾ ᱥᱟᱱᱛᱟᱲ ᱥᱚᱢᱟᱡᱽ ᱨᱮᱱ ᱦᱚᱲ ᱠᱚᱫᱚ ᱦᱤᱦᱤᱲᱤ ᱯᱤᱯᱤᱲᱤ ᱨᱮ ᱛᱟᱦᱮᱱ ᱚᱠᱛᱚ ᱠᱷᱚᱱ ᱜᱮ ᱢᱤᱫ ᱴᱷᱟᱶ ᱠᱷᱚᱱ ᱟᱨ ᱢᱤᱫ ᱴᱷᱟᱶ, ᱢᱤᱫ ᱴᱷᱟᱶ ᱠᱷᱚᱱ ᱟᱨ ᱢᱤᱫ ᱴᱷᱟᱶ, ᱚᱱᱠᱟ ᱠᱟᱛᱮ ᱜᱮᱠᱚ ᱧᱤᱨ ᱞᱮᱱ ᱛᱟᱦᱮᱸᱫ ᱟᱨ ᱚᱱᱠᱟ ᱠᱟᱛᱮ ᱜᱮ ᱟᱠᱚᱣᱟᱜ ᱡᱤᱣᱤ ᱦᱚᱸᱠᱚ ᱵᱟᱧᱪᱟᱣ ᱫᱚᱦᱚ ᱞᱮᱫ ᱛᱟᱦᱮᱸᱫ᱾ ᱢᱮᱱᱠᱷᱟᱱ ᱧᱤᱨ ᱧᱤᱨ ᱛᱮ ᱜᱟᱰᱟ ᱯᱟᱨᱚᱢ, ᱱᱟᱹᱭ ᱯᱟᱨᱚᱢ, ᱦᱟᱸᱰᱮ ᱱᱟᱸᱰᱮ ᱛᱟᱦᱮᱸ ᱛᱟᱦᱮᱸ ᱛᱮ ᱱᱤᱛ ᱫᱚ ᱟᱯᱟᱱ ᱟᱹᱯᱤᱱ ᱡᱟᱭᱜᱟ ᱨᱮᱠᱚ ᱴᱷᱟᱢ ᱜᱟᱹᱲᱤ ᱟᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱠᱟ ᱫᱚ ᱠᱩᱞ ᱛᱟᱹᱨᱩᱵ ᱵᱚᱛᱚᱨ ᱛᱮ, ᱚᱠᱟ ᱫᱚ ᱥᱟᱱᱛᱟᱲ ᱥᱚᱢᱟᱡᱽ ᱨᱮᱱ ᱦᱚᱲ ᱦᱤᱝᱥᱟᱹ ᱦᱩᱞᱟᱹᱝ ᱵᱟᱝ ᱠᱚ ᱥᱟᱦᱟᱣᱟ, ᱡᱷᱚᱜᱽᱲᱟ ᱡᱷᱟᱹᱴᱤ ᱵᱟᱝ ᱠᱚ ᱥᱟᱦᱟᱣᱟ, ᱚᱱᱟᱛᱮ ᱢᱤᱫ ᱟᱛᱳ ᱠᱷᱚᱱ ᱟᱨ ᱢᱤᱫ ᱟᱛᱳ ᱠᱚ ᱧᱤᱨ ᱪᱟᱞᱟᱣ ᱟᱠᱟᱱᱟ, ᱚᱸᱰᱮ ᱠᱚ ᱵᱟᱲᱜᱮ ᱰᱤᱸᱰᱟᱹ ᱟᱠᱟᱫᱟ ᱟᱨ ᱠᱚ ᱛᱟᱦᱮᱸ ᱩᱨᱤᱡ ᱟᱠᱟᱱᱟ᱾ ᱢᱮᱱᱠᱷᱟᱱ ᱱᱤᱛᱚᱜ ᱧᱮᱞᱚᱜ ᱠᱟᱱᱟ, ᱮᱴᱟᱜ ᱜᱟᱛᱟᱠ ᱨᱮᱱ ᱦᱚᱲ ᱴᱷᱮᱱ ᱟᱨᱦᱚᱸ ᱥᱟᱱᱛᱟᱲ ᱜᱟᱛᱟᱠ ᱨᱮᱱ ᱦᱚᱲ ᱫᱚᱠᱚ ᱞᱟᱜᱟ ᱦᱚᱪᱚᱜ ᱠᱟᱱᱟ᱾ ᱚᱱᱠᱟᱜᱮ ᱢᱤᱫ ᱪᱤᱛᱟᱹᱨ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱲᱤᱯᱟᱫᱟ ᱵᱞᱚᱠ ᱨᱮ ᱢᱮᱱᱟᱜ ᱟᱠᱟᱫ ᱵᱮᱛᱱᱟ ᱜᱨᱟᱢ ᱯᱚᱧᱪᱟᱭᱮᱛ ᱨᱮᱭᱟᱜ ᱫᱟᱢᱳᱫᱚᱨᱯᱩᱨ ᱥᱟᱱᱛᱟᱲ ᱟᱛᱳ ᱨᱮ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱟᱛᱳ ᱨᱮᱱ ᱦᱚᱲ ᱫᱚ ᱟᱹᱰᱤ ᱥᱮᱫᱟᱭ ᱠᱷᱚᱱ ᱚᱸᱰᱮ ᱢᱮᱱᱟᱜ ᱟᱠᱟᱫ ᱠᱚᱣᱟ, ᱢᱮᱱᱠᱷᱟᱱ ᱤᱱᱟᱹ ᱫᱷᱟᱨᱮ ᱫᱷᱟᱨᱮ ᱨᱮᱭᱟᱜ ᱡᱟᱦᱟᱸ ᱛᱤᱱᱟᱹᱜ ᱦᱟᱥᱟ ᱡᱟᱭᱜᱟ ᱡᱚᱛᱚ ᱜᱮ ᱥᱟᱱᱛᱟᱲ ᱦᱚᱲ ᱠᱚ ᱪᱟᱥ ᱟᱵᱟᱫ ᱮᱫ ᱠᱟᱱ ᱛᱟᱦᱮᱸᱫ᱾ ᱚᱱᱟ ᱴᱷᱟᱶ ᱨᱮᱫᱚ ᱥᱟᱱᱛᱟᱲ ᱦᱚᱲ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱨᱮᱱ ᱦᱚᱯᱚᱱ, ᱦᱚᱯᱚᱱ ᱨᱮᱱ ᱦᱚᱯᱚᱱ, ᱢᱮᱱᱮᱫ ᱜᱚᱲᱚᱢ ᱠᱚᱲᱟ ᱠᱚᱠᱚ ᱦᱟᱨᱟ ᱵᱩᱨᱩᱭᱮᱱᱟ, ᱩᱱᱠᱩ ᱦᱚᱸᱠᱚ ᱵᱟᱹᱦᱩ ᱵᱟᱲᱟᱣᱟᱜ ᱠᱚ ᱛᱟᱦᱮᱸᱫ᱾ ᱱᱤᱛ ᱧᱮᱞᱚᱜ ᱠᱟᱱᱟ, ᱟᱪᱠᱟ ᱜᱮ ᱢᱤᱫᱴᱟᱝ ᱪᱷᱟᱹᱛᱤᱠ ᱡᱟᱹᱛᱤ ᱚᱱᱟ ᱴᱷᱟᱶ ᱨᱮ ᱦᱮᱡ ᱠᱟᱛᱮ ᱥᱟᱱᱛᱟᱲ ᱦᱚᱲ ᱚᱲᱟᱜ ᱚᱪᱚᱜ ᱮ ᱢᱮᱛᱟ ᱠᱚ ᱠᱟᱱᱟ᱾ ᱱᱚᱣᱟ ᱠᱟᱛᱷᱟ ᱦᱚᱸᱭ ᱞᱟᱹᱭ ᱦᱚᱴᱚ ᱟᱠᱟᱫ ᱠᱚᱣᱟ, ᱠᱤᱪᱷᱩ ᱫᱤᱱ ᱢᱩᱫᱽᱨᱮ ᱟᱠᱚᱣᱟᱜ ᱚᱲᱟᱜ ᱨᱮᱭᱟᱜ ᱡᱷᱚᱛᱚ ᱥᱟᱢᱟᱱ ᱚᱪᱚᱜ ᱥᱟᱦᱟᱭ ᱨᱮᱭᱟᱜ ᱠᱟᱛᱷᱟ, ᱚᱱᱟ ᱥᱟᱶ ᱥᱟᱶᱛᱮ ᱚᱲᱟᱜ ᱦᱚᱸᱠᱚ ᱚᱪᱚᱜ ᱫᱟᱲᱮᱭᱟᱜ ᱠᱷᱟᱱ ᱚᱱᱟ ᱨᱮᱭᱟᱜ ᱠᱟᱛᱷᱟ ᱠᱚ᱾ ᱢᱮᱱᱠᱷᱟᱱ ᱪᱮᱫ ᱠᱷᱟᱹᱛᱤᱨ ᱩᱱᱤ ᱚᱪᱚᱜ ᱮ ᱢᱮᱛᱟ ᱠᱚ ᱠᱟᱱᱟ, ᱪᱤᱠᱟᱛᱮ ᱩᱱᱤᱭᱟᱜ ᱡᱩᱢᱤ ᱚᱱᱟ ᱫᱚ ᱦᱩᱭᱮᱱᱟ, ᱚᱱᱟ ᱵᱟᱝ ᱠᱚ ᱵᱷᱟᱹᱵᱤᱛ ᱫᱟᱲᱮᱭᱟᱜ ᱠᱟᱱᱟ᱾ ᱚᱱᱟ ᱡᱩᱢᱤ ᱨᱮᱭᱟᱜ ᱠᱷᱚᱛᱤᱭᱟᱱ ᱱᱟᱢᱵᱟᱨ ᱫᱚ 55, ᱯᱞᱚᱴ ᱱᱟᱢᱵᱟᱨ ᱫᱚ 1954 ᱟᱨ 1955᱾ ᱪᱷᱟᱹᱛᱤᱠ ᱡᱟᱹᱛᱤ ᱫᱚ ᱚᱱᱟ ᱦᱟᱥᱟ ᱡᱟᱭᱜᱟ ᱢᱤᱫᱴᱟᱝ ᱢᱟᱨᱣᱟᱲᱤ ᱴᱷᱮᱱᱮ ᱟᱹᱠᱷᱨᱤᱧ ᱟᱠᱟᱫᱟ᱾ ᱩᱱᱤ ᱢᱟᱨᱣᱟᱲᱤ ᱫᱚ ᱱᱤᱛ ᱥᱟᱱᱛᱟᱲ ᱟᱛᱳ ᱨᱮᱭ ᱵᱚᱞᱚᱱ ᱠᱟᱱᱟ ᱟᱨ ᱥᱟᱱᱛᱟᱲ ᱦᱚᱲᱮ ᱢᱮᱛᱟ ᱠᱚ ᱠᱟᱱᱟ, ᱡᱟᱦᱟᱸ ᱟᱭᱟᱜ ᱦᱟᱥᱟ ᱡᱟᱭᱜᱟ ᱨᱮ ᱚᱠᱟ ᱠᱚ ᱚᱲᱟᱜ ᱢᱮᱱᱟᱜ ᱟᱠᱟᱫᱟ, ᱚᱱᱟ ᱠᱚ ᱚᱪᱚᱜ ᱥᱟᱦᱟᱭ ᱨᱮᱭᱟᱜ ᱠᱟᱛᱷᱟ᱾ ᱢᱟᱨᱣᱟᱲᱤᱭᱟᱜ ᱠᱟᱛᱷᱟ ᱥᱟᱱᱛᱟᱲ ᱦᱚᱲ ᱫᱚ ᱵᱟᱝ ᱠᱚ ᱵᱟᱛᱟᱣᱮᱫ ᱠᱷᱟᱱ, ᱩᱱᱤ ᱢᱟᱨᱣᱟᱲᱤ ᱫᱚ ᱯᱩᱞᱤᱥ ᱯᱨᱚᱥᱟᱥᱚᱱ ᱱᱤᱭᱮᱛᱮ ᱟᱛᱳ ᱴᱚᱞᱟ ᱨᱮᱭ ᱪᱟᱞᱟᱜ ᱠᱟᱱᱟ᱾ ᱟᱛᱳ ᱫᱚ ᱫᱟᱢᱳᱫᱚᱨᱯᱩᱨ ᱥᱤᱨᱟᱢᱰᱤᱦᱤ᱾ ᱟᱪᱪᱷᱟ, ᱟᱪᱪᱷᱟ, ᱱᱚᱰᱮ ᱪᱮᱫ ᱠᱷᱟᱹᱛᱤᱨ ᱛᱮᱦᱮᱧ ᱱᱚᱰᱮ ᱯᱮ ᱫᱩᱲᱩᱵ ᱟᱠᱟᱱᱟ? ᱱᱚᱣᱟ ᱦᱟᱥᱟ ᱵᱤᱥᱚᱭ ᱛᱮᱜᱮᱞᱮ ᱫᱩᱲᱩᱵ ᱟᱠᱟᱱᱟ᱾ ᱟᱪᱪᱷᱟ, ᱱᱚᱰᱮ ᱪᱮᱫ ᱪᱤᱠᱟᱹ ᱟᱠᱟᱱᱟ? ᱱᱚᱰᱮ ᱦᱟᱥᱟ ᱫᱚ ᱩᱱᱤ ᱢᱤᱫᱴᱮᱱ ᱪᱷᱟᱹᱛᱤᱠ ᱮ ᱵᱚᱞᱚ ᱟᱠᱟᱱᱟ, ᱩᱱᱤ ᱪᱷᱟᱹᱛᱤᱠ ᱴᱤᱠᱚᱴ ᱠᱟᱛᱮ ᱤᱫᱤ ᱞᱟᱹᱜᱤᱫᱚᱜ ᱮ᱾ ᱟᱪᱪᱷᱟ᱾ ᱚᱱᱟ ᱠᱷᱟᱹᱛᱤᱨ ᱱᱚᱰᱮ ᱢᱮᱱᱟᱜ ᱟᱠᱟᱫ ᱞᱮᱭᱟ ᱟᱨ ᱱᱚᱰᱮ ᱵᱟᱞᱮ ᱤᱫᱤ ᱦᱚᱪᱚᱭᱟ ᱟᱨ ᱵᱟᱞᱮ ᱵᱚᱞᱚ ᱦᱚᱪᱚᱭᱟ ᱢᱮᱱᱛᱮ᱾ ᱡᱤᱥᱤᱯᱤ ᱜᱟᱹᱰᱤ ᱠᱚᱠᱚ ᱟᱹᱜᱩ ᱟᱠᱟᱫ, ᱯᱩᱞᱤᱥ ᱠᱚᱠᱚ ᱦᱮᱡ ᱟᱠᱟᱱᱟ ᱵᱟᱨ ᱯᱮ ᱜᱟᱹᱰᱤ, ᱟᱨ ᱱᱚᱰᱮ ᱢᱮᱱᱟᱜ ᱠᱚᱜᱮᱭᱟ ᱯᱩᱞᱤᱥ ᱠᱚᱦᱚᱸ ᱟᱨ ᱟᱞᱮ ᱦᱚᱸ ᱢᱮᱱᱟᱜ ᱠᱚᱞᱮ ᱜᱮᱭᱟ, ᱦᱟᱲᱟᱢ ᱵᱩᱲᱦᱤ ᱡᱚᱛᱚ ᱢᱮᱱᱟᱜ ᱞᱮᱜᱮᱭᱟ᱾ ᱟᱪᱪᱷᱟ, ᱡᱩᱫᱤ ᱯᱩᱞᱤᱥ ᱟᱯᱮᱭᱟᱜ ᱠᱟᱛᱷᱟ ᱵᱟᱠᱚ ᱟᱸᱡᱚᱢᱟ, ᱛᱟᱦᱚᱞᱮ ᱪᱮᱫ ᱯᱮ ᱪᱤᱠᱟᱹᱭᱟ? ᱯᱩᱞᱤᱥ ᱟᱞᱮᱭᱟᱜ ᱠᱟᱛᱷᱟ ᱡᱩᱫᱤ ᱵᱟᱠᱚ ᱟᱸᱡᱚᱢᱟ, ᱢᱮᱱᱠᱷᱟᱱ ᱟᱞᱮ ᱢᱟᱱᱟᱣ ᱵᱟᱛᱟᱣ ᱡᱩᱫᱤ ᱟᱠᱚ ᱵᱟᱠᱚ ᱨᱟᱹᱡᱤᱜ ᱜᱮᱭᱟ ᱟᱞᱮᱭᱟᱜ ᱨᱮ, ᱢᱮᱱᱠᱷᱟᱱ ᱟᱞᱮ ᱦᱚᱸ ᱵᱟᱞᱮ ᱨᱟᱹᱡᱤᱜᱼᱟ, ᱟᱞᱮ ᱦᱚᱸᱞᱮ ᱞᱟᱜᱟᱜ ᱜᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱚᱸᱰᱮ ᱟᱹᱰᱤ ᱥᱮᱫᱟᱭ ᱠᱷᱚᱱᱟᱜ ᱢᱮᱱᱟᱜ ᱟᱠᱟᱫ ᱠᱚᱣᱟ᱾ ᱯᱮ ᱯᱩᱱ ᱯᱤᱲᱦᱤ ᱯᱟᱨᱚᱢᱮᱱᱟ, ᱢᱮᱱᱠᱷᱟᱱ ᱥᱟᱱᱛᱟᱲ ᱦᱚᱲ ᱜᱮ ᱚᱱᱟ ᱠᱚ ᱦᱟᱥᱟ ᱡᱟᱭᱜᱟ ᱨᱮᱭᱟᱜ ᱪᱟᱥᱵᱟᱥ ᱠᱚ ᱡᱚᱡᱚᱢ ᱠᱟᱱᱟ᱾ ᱱᱤᱛ ᱪᱮᱫ ᱞᱮᱠᱟᱨᱮ ᱩᱱᱤ ᱪᱷᱟᱹᱛᱤᱠ ᱡᱟᱹᱛᱤ ᱢᱤᱫᱴᱟᱝ ᱢᱟᱨᱣᱟᱲᱤ ᱴᱷᱮᱱᱮ ᱟᱹᱠᱷᱨᱤᱧ ᱠᱮᱜᱼᱟ ᱟᱨ ᱪᱮᱫ ᱞᱮᱠᱟᱨᱮ ᱩᱱᱠᱩᱣᱟᱜ ᱦᱩᱭᱮᱱᱟ, ᱚᱱᱟ ᱜᱮ ᱵᱟᱝ ᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱚᱱᱟᱛᱮ ᱡᱟᱦᱟᱸᱭ ᱠᱚᱣᱟᱜ ᱚᱲᱟᱜ ᱯᱟᱲᱟᱣ ᱟᱠᱟᱱ, ᱩᱱᱠᱩ ᱫᱚ ᱥᱟᱱᱟᱢ ᱱᱤᱛ ᱦᱚᱨᱚᱵᱚᱨᱚ ᱨᱮᱠᱚ ᱯᱟᱲᱟᱣ ᱟᱠᱟᱱᱟ᱾ ᱟᱛᱳ ᱴᱚᱞᱟ ᱨᱮᱱ ᱥᱟᱱᱟᱢ ᱦᱚᱲ ᱢᱤᱫ ᱛᱮᱠᱚ ᱞᱟᱲᱟᱜ ᱠᱟᱱᱛᱮ ᱩᱱᱠᱩᱣᱟᱜ ᱦᱟᱥᱟ ᱡᱟᱭᱜᱟ ᱪᱮᱫ ᱞᱮᱠᱟᱨᱮ ᱵᱟᱧᱪᱟᱣᱟ, ᱚᱱᱟ ᱠᱩᱨᱩᱢᱩᱴᱩ ᱨᱮ ᱡᱚᱛᱚ ᱦᱚᱲ ᱢᱮᱱᱟᱜ ᱟᱠᱟᱫ ᱠᱚᱣᱟ᱾ ᱚᱱᱟ ᱦᱟᱥᱟ ᱡᱟᱭᱜᱟ ᱥᱟᱱᱛᱟᱲ ᱦᱚᱲ ᱠᱚᱣᱟᱜ ᱮᱴᱟᱜ ᱴᱷᱮᱱ ᱪᱟᱞᱟᱜ ᱠᱟᱱᱟ ᱥᱮ ᱮᱴᱟᱜ ᱦᱚᱲ ᱠᱚ ᱜᱚᱵᱚᱞᱮᱫ ᱠᱟᱱᱟ, ᱚᱱᱟ ᱞᱟᱹᱜᱤᱫ ᱛᱮ ᱤᱱᱟᱹ ᱟᱰᱮ ᱴᱚᱞᱟ ᱨᱮ ᱡᱟᱦᱟᱸ ᱥᱟᱱᱛᱟᱲ ᱥᱚᱢᱟᱡᱽ ᱥᱮ ᱥᱟᱱᱛᱟᱲ ᱠᱚᱣᱟᱜ ᱥᱚᱝᱜᱚᱴᱷᱚᱱ ᱢᱮᱱᱟᱜ ᱟᱠᱟᱫᱟ, ᱩᱱᱠᱩ ᱦᱚᱸᱠᱚ ᱧᱤᱨ ᱡᱟᱣᱨᱟ ᱟᱠᱟᱱᱟ᱾ ᱟᱹᱛᱩ ᱫᱚ ᱦᱩᱭᱩᱜ ᱠᱟᱱᱟ ᱫᱟᱢᱫᱚᱨᱯᱩᱨ ᱥᱤᱨᱟᱢᱰᱤᱦᱤ᱾ ᱟᱪᱪᱷᱟ, ᱛᱮᱦᱮᱧ ᱱᱚᱰᱮ ᱯᱩᱞᱤᱥ ᱠᱚ ᱦᱮᱡ ᱞᱮᱱᱟ᱾ ᱟᱪᱪᱷᱟ, ᱞᱟᱹᱭ ᱟᱵᱤᱱ ᱪᱮᱫ ᱠᱷᱟᱹᱛᱤᱨ ᱠᱚ ᱦᱮᱡ ᱞᱮᱱᱟ ᱢᱮᱱᱛᱮ? ᱱᱚᱰᱮ ᱫᱚ ᱯᱩᱞᱤᱥ ᱫᱚᱠᱚ ᱦᱮᱡ ᱞᱮᱱᱟ, ᱟᱞᱮ ᱫᱚ ᱱᱚᱰᱮ ᱜᱚᱲᱚᱢ ᱦᱟᱲᱟᱢ ᱵᱤᱫᱟᱹᱞ ᱠᱷᱚᱱ ᱡᱟᱭᱜᱟ ᱠᱚ ᱫᱚᱦᱚ ᱟᱠᱟᱫᱼᱟ᱾ ᱱᱚᱣᱟ ᱜᱚᱲᱚᱢ ᱦᱟᱲᱟᱢ ᱱᱚᱰᱮ ᱚᱲᱟᱜ ᱰᱤᱦᱟᱹ ᱦᱚᱸᱭ ᱵᱮᱱᱟᱣ ᱞᱮᱫᱼᱟ᱾ ᱛᱚ ᱚᱱᱟ ᱤᱫᱤ ᱠᱟᱛᱮ ᱟᱞᱮ ᱱᱤᱛ ᱦᱚᱸ ᱚᱲᱟᱜ ᱫᱩᱣᱟᱹᱨ ᱞᱮ ᱵᱮᱱᱟᱣ ᱠᱟᱛᱮ ᱱᱚᱣᱟ ᱡᱟᱭᱜᱟ ᱨᱮ ᱟᱞᱮ ᱢᱮᱱᱟᱜ ᱞᱮᱭᱟ᱾ ᱛᱚ ᱟᱞᱮ ᱵᱟᱞᱮ ᱵᱟᱰᱟᱭᱟ, ᱡᱟᱹᱦᱩ ᱞᱮ ᱵᱟᱰᱟᱭᱟ ᱱᱚᱣᱟ ᱡᱟᱭᱜᱟ ᱨᱮ, ᱱᱚᱣᱟ ᱟᱞᱮ ᱠᱷᱚᱱ ᱪᱮᱛᱟᱱ ᱯᱚᱞᱚᱴ ᱨᱮ ᱫᱷᱩᱵᱤᱭᱟᱜ ᱡᱟᱭᱜᱟ ᱵᱟᱨᱢᱟᱲ ᱢᱮᱱᱟᱜᱼᱟ᱾ ᱛᱚ ᱩᱱᱤ ᱫᱷᱩᱵᱤ ᱫᱚ ᱱᱚᱣᱟ ᱠᱚ ᱡᱟᱭᱜᱟ ᱧᱮᱞ ᱚᱱᱩᱢᱟᱱ ᱠᱮᱜᱼᱟᱭ ᱡᱮ ᱱᱚᱣᱟ ᱠᱚᱫᱚ ᱠᱷᱟᱥ ᱜᱮᱭᱟ ᱢᱮᱱᱛᱮ᱾ ᱠᱷᱟᱥ ᱜᱮ ᱠᱷᱟᱱ ᱱᱩᱭ ᱫᱚ ᱡᱟᱹᱞᱤ ᱯᱚᱴᱟ ᱢᱤᱫᱴᱮᱱ ᱵᱮᱱᱟᱣ ᱟᱠᱟᱫ, ᱡᱟᱹᱞᱤ ᱯᱚᱴᱟ ᱵᱮᱱᱟᱣ ᱠᱟᱛᱮ ᱢᱤᱫᱴᱮᱱ ᱢᱟᱨᱣᱟᱲᱤ ᱟᱹᱠᱷᱨᱤᱧ ᱟᱠᱟᱣᱫᱮᱭᱟ᱾ ᱩᱱᱤ ᱢᱟᱨᱣᱟᱲᱤ ᱟᱹᱠᱷᱨᱤᱧ ᱠᱟᱛᱮ ᱩᱱᱤ ᱢᱟᱨᱣᱟᱲᱤ ᱫᱚ ᱱᱤᱛᱚᱜ ᱦᱟᱭ ᱠᱳᱨᱴ ᱠᱷᱚᱱ ᱯᱟᱣᱟᱨ ᱮ ᱟᱹᱜᱩ ᱟᱠᱟᱫ, ᱛᱚ ᱚᱲᱟᱜ ᱮ ᱨᱟᱹᱯᱩᱫ ᱛᱟᱞᱮᱭᱟ᱾ ᱱᱚᱣᱟ ᱨᱮᱱᱟᱜ ᱟᱞᱮ ᱱᱳᱴᱤᱥ ᱦᱚᱸ ᱵᱟᱞᱮ ᱧᱟᱢ ᱟᱠᱟᱫᱼᱟ᱾ ᱱᱳᱴᱤᱥ ᱦᱚᱸ ᱵᱟᱞᱮ ᱧᱟᱢ ᱟᱠᱟᱫᱼᱟ᱾ ᱯᱩᱞᱤᱥ ᱠᱚ ᱦᱤᱡᱩᱜᱼᱟ, ᱟᱞᱮ ᱠᱚ ᱞᱟᱹᱭ ᱟᱞᱮᱭᱟ ᱡᱮ ᱱᱚᱣᱟ ᱠᱚ ᱚᱲᱟᱜ ᱨᱮ ᱡᱟᱦᱟᱸ ᱜᱮ ᱡᱤᱱᱤᱥ ᱯᱚᱛᱨᱚ ᱢᱮᱱᱟᱜ ᱛᱟᱯᱮᱭᱟ, ᱟᱯᱮ ᱥᱟᱦᱟᱭ ᱯᱮ, ᱩᱢᱩᱠ ᱫᱤᱱ ᱞᱮ ᱦᱤᱡᱩᱜ ᱠᱟᱱᱟ, ᱱᱚᱣᱟ ᱚᱲᱟᱜ ᱫᱩᱣᱟᱹᱨ ᱨᱟᱹᱯᱩᱫᱚᱜ ᱛᱟᱯᱮᱭᱟ᱾ ᱛᱚ ᱱᱚᱣᱟ ᱨᱮᱦᱚᱸ ᱩᱱᱠᱩ ᱥᱟᱞᱟᱜ ᱡᱩᱠᱛᱤ ᱛᱚᱨᱠᱚ ᱦᱚᱸ ᱱᱤᱱᱟᱹᱜ ᱤᱧ ᱮᱢ ᱟᱠᱟᱫᱼᱟ᱾ ᱛᱚ ᱟᱞᱮ ᱱᱳᱴᱤᱥ ᱵᱟᱞᱮ ᱧᱟᱢ ᱟᱠᱟᱫᱼᱟ ᱪᱮᱫ ᱞᱮᱠᱟᱛᱮ ᱚᱲᱟᱜ ᱫᱩᱣᱟᱹᱨ ᱞᱮ ᱨᱟᱹᱯᱩᱫ ᱦᱚᱪᱚᱣᱟᱜᱼᱟ᱾ ᱛᱚ ᱱᱚᱝᱠᱟ ᱜᱮ ᱟᱨᱦᱚᱸ ᱚᱱᱟ ᱢᱟᱲᱟᱝ ᱦᱚᱸᱠᱚ ᱦᱮᱡ ᱟᱠᱟᱱᱟ ᱡᱮ ᱢᱟᱯ ᱞᱟᱹᱜᱤᱫ, ᱩᱱ ᱥᱚᱢᱚᱭ ᱦᱚᱸᱠᱚ ᱢᱮᱛᱟᱫ ᱞᱮᱭᱟ ᱡᱮ ᱱᱚᱣᱟ ᱡᱟᱭᱜᱟ ᱫᱚ ᱟᱞᱮ ᱞᱮ ᱢᱮᱱ ᱠᱮᱜᱼᱟ, ᱟᱞᱮ ᱵᱟᱞᱮ ᱢᱟᱯ ᱦᱚᱪᱚᱣᱟᱜᱼᱟ ᱱᱚᱣᱟ ᱡᱟᱭᱜᱟ, ᱟᱨ ᱤᱫᱤ ᱦᱚᱸ ᱵᱟᱞᱮ ᱤᱫᱤ ᱦᱚᱪᱚᱣᱟᱜᱼᱟ᱾ ᱟᱨ ᱱᱚᱣᱟ ᱡᱟᱭᱜᱟ ᱨᱮᱫᱚ ᱟᱞᱮᱭᱟᱜ ᱦᱚᱠ ᱢᱮᱱᱟᱜᱼᱟ, ᱯᱟᱹᱦᱤᱞ ᱠᱷᱚᱱ ᱟᱞᱮ ᱜᱚᱲᱚᱢ ᱦᱟᱲᱟᱢ ᱠᱚᱠᱚ ᱫᱚᱦᱚ ᱟᱠᱟᱫᱼᱟ, ᱵᱤᱨ ᱵᱩᱨᱩ ᱢᱟᱜ ᱴᱟᱺᱰᱤ ᱠᱟᱛᱮ ᱱᱚᱣᱟ ᱡᱟᱭᱜᱟ ᱠᱚ ᱵᱮᱱᱟᱣ ᱟᱠᱟᱫᱼᱟ᱾ ᱟᱨ ᱱᱚᱣᱟ ᱡᱟᱭᱜᱟ ᱫᱚ ᱟᱞᱮ ᱵᱟᱞᱮ ᱤᱫᱤ ᱦᱚᱪᱚᱣᱟᱜᱼᱟ᱾ ᱛᱤᱱ ᱡᱚᱦᱚᱜ ᱟᱞᱮ ᱚᱱᱟ ᱟᱠᱚ ᱠᱚ ᱢᱟᱯᱮᱜᱼᱟ, ᱚᱱᱟ ᱡᱟᱭᱜᱟ ᱨᱮ ᱟᱞᱮ ᱛᱤᱸᱜᱩ ᱜᱟᱸᱰᱮ ᱠᱟᱛᱮ ᱟᱠᱚ ᱠᱷᱩᱱᱴᱤ ᱠᱚ ᱵᱤᱫᱮᱜᱼᱟ, ᱚᱱᱟ ᱞᱮ ᱚᱨ ᱛᱩᱫᱮᱜᱼᱟ᱾ ᱢᱟᱯᱮᱜᱼᱟ ᱠᱚ, ᱟᱞᱮ ᱪᱮᱱ ᱞᱮ ᱜᱚᱦᱚᱲᱮᱜᱼᱟ᱾ ᱩᱱ ᱥᱚᱢᱚᱭ ᱢᱤᱫᱴᱟᱝ ᱯᱩᱞᱤᱥ ᱠᱩᱲᱤ ᱢᱮᱱ ᱠᱮᱜᱼᱟᱭ ᱡᱮ, "ᱟᱢ ᱵᱟᱵᱟ ᱚᱲᱟᱜ ᱠᱷᱚᱱ ᱱᱚᱣᱟ ᱡᱟᱭᱜᱟ ᱯᱮ ᱫᱤᱯᱤᱞ ᱟᱹᱜᱩ ᱟᱠᱟᱫᱼᱟ?" ᱩᱱ ᱥᱚᱢᱚᱭ ᱟᱫᱚ ᱟᱞᱮ ᱪᱮᱫ ᱞᱮ ᱢᱮᱛᱟ ᱫᱮᱭᱟ? ᱢᱮᱛᱟ ᱫᱮᱭᱟᱞᱮ, "ᱟᱢ ᱦᱚᱸ ᱟᱢ ᱵᱟᱵᱟ ᱱᱚᱰᱮ ᱢᱟᱯᱮ ᱵᱷᱮᱡᱟ ᱟᱠᱟᱫ ᱢᱮᱭᱟ?" ᱥᱟᱱᱛᱟᱲ ᱥᱚᱝᱜᱚᱴᱷᱚᱱ ᱨᱮᱱ ᱟᱹᱜᱩᱣᱟᱹᱱ ᱠᱚᱫᱚ ᱱᱚᱣᱟ ᱠᱟᱛᱷᱟ ᱦᱚᱸᱠᱚ ᱞᱟᱹᱭ ᱟᱠᱟᱫᱟ, 15 ᱢᱟᱦᱟ ᱢᱩᱫᱽᱨᱮ ᱩᱱᱠᱩ ᱯᱨᱚᱥᱟᱥᱚᱱ ᱴᱷᱮᱱ ᱪᱟᱞᱟᱣ ᱠᱟᱛᱮ ᱪᱮᱫ ᱩᱯᱟᱹᱭ ᱠᱚ ᱠᱚᱨᱟᱣ ᱫᱟᱲᱮᱭᱟᱜᱼᱟ, ᱚᱱᱟ ᱨᱮᱭᱟᱜ ᱠᱟᱹᱢᱤ ᱦᱚᱨᱟ ᱨᱮᱜᱮ ᱪᱷᱩᱴᱟᱹᱣ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱫᱤᱱ ᱦᱤᱞᱳᱜ ᱜᱮ ᱯᱨᱚᱥᱟᱥᱚᱱ ᱥᱟᱶ ᱥᱟᱱᱛᱟᱲ ᱦᱚᱲ ᱠᱚᱣᱟᱜ ᱫᱩᱯᱲᱩᱵ ᱜᱟᱞᱢᱟᱨᱟᱣ ᱦᱩᱭᱩᱜ ᱠᱟᱱᱟ᱾ ᱡᱟᱦᱟᱸ ᱛᱤᱱᱟᱹᱜ ᱥᱟᱱᱛᱟᱲ ᱥᱚᱝᱜᱚᱴᱷᱚᱱ ᱢᱮᱱᱟᱜ, ᱡᱚᱛᱚ ᱥᱚᱝᱜᱚᱴᱷᱚᱱ ᱨᱮᱱ ᱟᱹᱜᱩᱣᱟᱹᱱ ᱠᱚ ᱚᱸᱰᱮ ᱠᱚ ᱥᱮᱴᱮᱨᱚᱜ ᱠᱟᱱᱟ ᱟᱨ ᱥᱟᱱᱛᱟᱲ ᱦᱚᱲ ᱠᱚᱣᱟᱜ ᱦᱟᱥᱟ ᱡᱟᱭᱜᱟ ᱪᱮᱫ ᱞᱮᱠᱟᱨᱮ ᱵᱟᱧᱪᱟᱜᱼᱟ, ᱚᱱᱟ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱛᱮᱦᱮᱧ ᱱᱚᱰᱮ ᱱᱟᱦᱟᱜ ᱚᱠᱟ ᱫᱟᱢᱳᱫᱚᱨᱯᱩᱨ ᱮᱵᱷᱤᱠᱥᱚᱱ ᱨᱮ ᱱᱟᱦᱟᱜ ᱛᱮᱦᱮᱧ ᱱᱚᱰᱮ ᱚᱱᱟ ᱴᱷᱟᱶ ᱨᱮᱜᱮ ᱱᱤᱛ ᱦᱟᱹᱵᱤᱡ ᱢᱮᱱᱟᱜ ᱟᱠᱟᱫ ᱵᱚᱱᱟ᱾ ᱱᱚᱰᱮ ᱫᱟᱢᱳᱫᱚᱨᱯᱩᱨ ᱴᱚᱞᱟ ᱨᱮ ᱱᱟᱦᱟᱜ ᱠᱤᱪᱷᱤ ᱜᱮ ᱯᱮᱭᱟ ᱯᱩᱱᱭᱟᱹ ᱢᱚᱬᱮ ᱜᱚᱴᱟᱝ ᱚᱲᱟᱜ ᱱᱟᱦᱟᱜ ᱱᱩᱠᱩ ᱠᱳᱨᱴ ᱚᱰᱟᱨ ᱛᱚᱨᱚᱯ ᱛᱮ ᱱᱚᱰᱮ ᱮᱵᱷᱤᱠᱥᱚᱱ ᱵᱟᱠᱷᱨᱟ ᱵᱟ ᱩᱪᱪᱷᱮᱫ ᱞᱟᱹᱜᱤᱫ ᱠᱚ ᱦᱮᱡ ᱞᱮᱱᱟ᱾ ᱢᱮᱱᱠᱷᱟᱱ ᱩᱱᱠᱩ ᱩᱪᱪᱷᱮᱫ ᱫᱚ ᱛᱮᱦᱮᱧ ᱟᱵᱚ ᱡᱤᱞᱟ ᱯᱨᱚᱥᱟᱥᱚᱱ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤᱭᱟᱜ ᱫᱤᱥᱟᱹ ᱩᱫᱩᱜ ᱛᱮ, ᱵᱚᱞᱨᱟᱢ ᱜᱚᱢᱠᱮ ᱛᱤᱠᱤᱱᱟᱜ ᱫᱤᱥᱟᱹ ᱩᱫᱩᱜ ᱛᱮ ᱛᱮᱦᱮᱧ ᱡᱚᱛᱚᱣᱟᱜ ᱱᱟᱦᱟᱜ ᱥᱚᱯᱷᱚᱞ ᱟᱠᱟᱱᱟ ᱛᱮᱦᱮᱧᱟᱜ ᱫᱤᱱ ᱨᱮᱫᱚ᱾ ᱛᱚᱵᱮ ᱱᱩᱠᱩ ᱱᱟᱦᱟᱜ ᱚᱠᱚᱭ ᱵᱚᱱ ᱢᱮᱱᱮᱫᱼᱟ, ᱱᱚᱣᱟ ᱟᱠᱚᱣᱟᱜ ᱡᱟᱭᱜᱟ ᱡᱟᱦᱟᱸ ᱢᱮᱱᱟᱜᱼᱟ, ᱚᱱᱟ ᱡᱟᱭᱜᱟ ᱫᱚ ᱱᱟᱦᱟᱜ ᱢᱤᱫᱴᱟᱝ ᱥᱮᱴᱷᱤ ᱦᱚᱲᱟᱜ ᱡᱟᱭᱜᱟ ᱠᱟᱱ ᱛᱟᱦᱮᱸᱫ᱾ ᱚᱱᱟ ᱢᱟᱲᱟᱝ ᱨᱮᱫᱚ ᱢᱤᱫᱴᱟᱝ ᱟᱵᱚ ᱢᱩᱥᱞᱤᱢ ᱦᱚᱲᱟᱜ ᱛᱟᱦᱮᱸ ᱠᱟᱱᱟ, ᱩᱱᱤ ᱴᱷᱮᱱ ᱠᱷᱚᱱ ᱥᱮᱴᱷᱤ ᱦᱟᱛᱟᱣ ᱠᱮᱜᱼᱟ᱾ ᱥᱮᱴᱷᱤ ᱯᱚᱨᱮ ᱱᱟᱦᱟᱜ ᱡᱮ ᱚᱱᱟ ᱵᱟᱨᱤᱯᱟᱫᱟ ᱢᱚᱫᱷᱩᱵᱚᱱ ᱨᱤᱱᱤᱡ ᱢᱤᱫᱴᱟᱝ ᱢᱟᱨᱣᱟᱲᱤ ᱦᱚᱲᱮ ᱦᱟᱛᱟᱣ ᱠᱮᱜᱼᱟ᱾ ᱛᱚ ᱦᱟᱛᱟᱣ ᱠᱮᱫ ᱯᱚᱨᱮ ᱱᱚᱰᱮ ᱡᱟᱭᱜᱟ ᱟᱡᱟᱜ ᱪᱤᱱᱦᱟᱹ ᱛᱟᱦᱮᱱ ᱠᱤᱪᱷᱩ ᱫᱤᱱ ᱢᱟᱲᱟᱝ ᱨᱮ ᱱᱚᱰᱮ ᱦᱮᱡ ᱠᱟᱛᱮ ᱰᱤᱢᱟᱨᱠᱮᱥᱚᱱᱮᱫ ᱛᱟᱦᱮᱸᱱᱮ, ᱛᱚ ᱱᱚᱰᱮ ᱠᱚ ᱵᱤᱨᱳᱫ ᱟᱠᱟᱫᱮᱭᱟ᱾ ᱮᱵᱚᱝ ᱚᱱᱟ ᱢᱟᱦᱟ ᱨᱮ ᱛᱮᱦᱮᱧ ᱟᱡ ᱠᱳᱨᱴ ᱥᱮᱱ ᱠᱷᱚᱱ ᱟᱡ ᱚᱠᱟ ᱱᱟᱦᱟᱜ ᱚᱰᱟᱨ ᱟᱹᱜᱩ ᱠᱟᱛᱮ ᱦᱮᱡ ᱟᱠᱟᱱᱟ ᱡᱮ ᱮᱵᱷᱤᱠᱥᱚᱱ ᱵᱟᱠᱷᱨᱟ ᱛᱮ, ᱚᱱᱟ ᱚᱰᱟᱨ ᱫᱚ ᱛᱮᱦᱮᱧ ᱱᱟᱦᱟᱜ ᱱᱚᱰᱮ ᱥᱟᱱᱟᱢ ᱦᱚᱲ ᱡᱚᱴᱟᱣ ᱠᱟᱛᱮ ᱟᱨ ᱟᱵᱚᱣᱟᱜ ᱠᱩᱨᱩᱢᱩᱴᱩ ᱛᱮ, ᱡᱮᱞᱟ ᱯᱨᱚᱥᱟᱥᱚᱱ ᱜᱨᱟᱢ ᱥᱚᱵᱷᱟ ᱠᱚᱢᱤᱴᱤᱭᱟᱜ ᱠᱩᱨᱩᱢᱩᱴᱩ ᱛᱮ ᱛᱮᱦᱮᱧ ᱱᱟᱦᱟᱜ ᱚᱱᱟ ᱫᱚ ᱨᱩᱠᱟᱹᱣ ᱟᱠᱟᱱᱟ᱾ ᱦᱤᱡᱩᱜ 15 ᱫᱤᱱ ᱵᱟᱠᱷᱨᱟ ᱛᱮ ᱢᱚᱴᱟᱢᱩᱴᱤ ᱚᱱᱟ ᱫᱚ ᱦᱟᱸᱜ ᱵᱚᱱ ᱮᱠᱥᱴᱮᱱᱥᱚᱱ ᱟᱠᱟᱫᱼᱟ ᱵᱟ ᱜᱷᱩᱸᱪᱟᱹᱣ ᱟᱠᱟᱫᱼᱟ ᱵᱚᱱ᱾ ᱛᱚ ᱚᱱᱟ ᱫᱚ ᱱᱚᱝᱠᱟᱛᱮ ᱜᱷᱩᱸᱪᱟᱹᱣ ᱟᱠᱟᱱᱟ, ᱡᱟᱦᱟᱸ ᱯᱷᱚᱞ ᱨᱮᱠᱤ ᱩᱱᱠᱩ 15 ᱫᱤᱱ ᱵᱷᱤᱛᱤᱨ ᱨᱮ ᱟᱵᱚ ᱡᱚᱛᱚ ᱯᱨᱚᱥᱟᱥᱚᱱᱤᱠ ᱯᱟᱦᱴᱟ ᱠᱷᱚᱱ ᱟᱵᱚᱣᱟᱜ ᱪᱮᱫ ᱪᱮᱫ ᱚᱞ ᱛᱚᱞ ᱢᱮᱱᱟᱜᱼᱟ ᱮᱵᱚᱝ ᱟᱵᱚᱣᱟᱜ ᱨᱮᱠᱚᱨᱰ ᱯᱚᱛᱨᱚ ᱡᱚᱛᱚᱣᱟᱜ ᱩᱰᱩᱠ ᱠᱟᱛᱮ ᱚᱱᱟ ᱱᱟᱦᱟᱜ ᱠᱳᱨᱴ ᱨᱮᱵᱚᱱ ᱥᱟᱵᱢᱤᱴᱟ ᱮᱵᱚᱝ ᱚᱱᱟ ᱠᱮᱱᱥᱮᱞ ᱵᱟᱠᱷᱨᱟ ᱱᱟᱦᱟᱜ ᱵᱚᱱ ᱵᱚᱱᱫᱳᱵᱚᱥᱛᱚᱭᱮᱫᱼᱟ᱾ ᱱᱤᱭᱟᱹ ᱦᱟᱹᱨᱤᱡ ᱜᱮ ᱢᱟ ᱥᱟᱱᱟᱢ ᱠᱚ ᱡᱚᱦᱟᱨ ᱜᱮ᱾ ᱥᱟᱱᱛᱟᱲ ᱦᱚᱲ ᱠᱚᱣᱟᱜ ᱠᱟᱛᱷᱟ ᱨᱮᱫᱚ ᱱᱚᱣᱟ ᱦᱚᱸ ᱵᱟᱰᱟᱭᱚᱜ ᱠᱟᱱᱟ, ᱟᱠᱚᱣᱟᱜ ᱡᱤᱣᱤ ᱪᱟᱞᱟᱜ ᱟᱨ ᱢᱟᱭᱟᱢ ᱡᱚᱨᱚᱜ ᱨᱮᱦᱚᱸ ᱮᱱᱦᱚᱸ ᱚᱱᱟ ᱦᱟᱥᱟ ᱡᱟᱭᱜᱟ ᱫᱚ ᱵᱟᱝ ᱠᱚ ᱟᱲᱟᱜᱟ᱾ ᱟᱨ ᱡᱟᱦᱟᱸ ᱨᱮᱠᱚ ᱟᱹᱛᱩ ᱴᱚᱞᱟᱣ ᱠᱟᱱᱟ, ᱚᱱᱟ ᱟᱛᱳ ᱴᱚᱞᱟ ᱠᱷᱚᱱ ᱩᱱᱠᱩ ᱫᱚ ᱚᱦᱚ ᱜᱮᱠᱚ ᱥᱟᱦᱟ ᱠᱚᱜᱼᱟ᱾ ᱱᱤᱛ ᱡᱩᱫᱤ ᱩᱱᱠᱩ ᱚᱸᱰᱮ ᱠᱷᱚᱱ ᱠᱚ ᱚᱪᱚᱜᱼᱟ, ᱢᱮᱱᱮᱫ ᱚᱱᱟ ᱟᱛᱳ ᱠᱚ ᱵᱟᱹᱜᱤᱭᱟᱜᱼᱟ, ᱛᱟᱦᱚᱞᱮ ᱩᱱᱟᱹᱜ ᱥᱟᱸᱜᱮ ᱦᱚᱲ ᱥᱮ ᱡᱟᱦᱟᱸᱭ ᱠᱚᱣᱟᱜ ᱚᱲᱟᱜ ᱫᱩᱣᱟᱹᱨ ᱨᱟᱹᱯᱩᱫᱚᱜᱼᱟ, ᱩᱱᱠᱩ ᱦᱚᱲ ᱚᱠᱟᱨᱮ ᱪᱟᱞᱟᱣ ᱠᱟᱛᱮ ᱠᱚ ᱚᱲᱟᱜ ᱫᱩᱣᱟᱹᱨᱟ, ᱪᱤᱠᱟᱹ ᱛᱮᱠᱚ ᱵᱟᱧᱪᱟᱣᱜᱼᱟ? ᱚᱱᱟ ᱠᱷᱟᱹᱛᱤᱨ ᱚᱸᱰᱮ ᱠᱷᱚᱱ ᱫᱚ ᱚᱠᱚᱭ ᱦᱚᱸ ᱚᱪᱚᱜ ᱵᱟᱝ ᱠᱚ ᱨᱮᱵᱮᱱ ᱠᱟᱱᱟ᱾ ᱩᱲᱤᱥᱥᱟ ᱠᱷᱚᱱ ᱞᱚᱠᱥᱢᱚᱱ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱦᱟᱥᱟ ᱡᱟᱭᱜᱟ ᱫᱚ ᱥᱟᱱᱛᱟᱲ ᱦᱚᱲ ᱥᱟᱶᱛᱮ ᱵᱳᱨᱳ ᱜᱟᱛᱟᱠ ᱨᱮᱱ ᱦᱚᱲ ᱦᱚᱸᱠᱚ ᱧᱟᱢ ᱨᱩᱣᱟᱹᱲ ᱮᱫᱟ᱾ ᱚᱱᱟᱛᱮ ᱡᱷᱚᱛᱚ ᱦᱚᱲ ᱜᱮ ᱟᱹᱰᱤ ᱨᱟᱹᱥᱠᱟᱹ ᱨᱮᱠᱚ ᱢᱮᱱᱟᱜ ᱟᱠᱟᱫ ᱠᱚᱣᱟ᱾ ᱚᱱᱟ ᱪᱤᱛᱟᱹᱨ ᱫᱚ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱩᱛᱛᱚᱨ ᱨᱩᱱᱤᱠᱷᱟᱛᱟ ᱵᱟᱹᱭᱦᱟᱹᱲ ᱨᱮ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱚᱱᱟ ᱴᱷᱟᱶ ᱨᱮ ᱢᱤᱫᱴᱟᱝ ᱯᱨᱳᱜᱨᱟᱢ ᱠᱚ ᱠᱚᱨᱟᱣ ᱠᱮᱫᱟ ᱟᱨ ᱟᱛᱳ ᱴᱚᱞᱟ ᱨᱮᱱ ᱥᱟᱱᱟᱢ ᱦᱚᱲ ᱜᱮ ᱡᱚᱢᱤ ᱡᱟᱭᱜᱟ ᱨᱮᱭᱟᱜ ᱠᱟᱛᱷᱟ ᱠᱚ ᱵᱟᱲᱟᱭ ᱦᱚᱪᱚ ᱠᱮᱫ ᱠᱚᱣᱟ᱾ ᱚᱠᱚᱭ ᱦᱚᱲ ᱛᱤᱱᱟᱹᱜ ᱡᱟᱭᱜᱟ ᱠᱚ ᱧᱟᱢᱟ ᱥᱮ ᱵᱟᱝ ᱠᱚ ᱧᱟᱢᱟ, ᱚᱱᱟ ᱠᱟᱛᱷᱟ ᱦᱚᱸᱠᱚ ᱞᱟᱹᱭᱟᱫ ᱠᱚᱣᱟ᱾ ᱟᱥᱟᱢ ᱨᱮᱱ ᱥᱟᱱᱛᱟᱲ ᱦᱚᱲ ᱠᱚᱫᱚ ᱠᱤᱪᱷᱩ ᱫᱤᱱ ᱠᱷᱚᱱ ᱟᱹᱰᱤ ᱮᱴᱠᱮᱴᱚᱬᱮ ᱨᱮᱠᱚ ᱛᱟᱦᱮᱸ ᱠᱟᱱᱟ᱾ ᱠᱤᱪᱷᱩ ᱫᱤᱱ ᱢᱟᱲᱟᱝ ᱢᱟ ᱵᱳᱰᱳ ᱜᱟᱛᱟᱠ ᱨᱮᱱ ᱦᱚᱲ ᱥᱟᱛᱮ ᱞᱟᱹᱲᱦᱟᱹᱭ ᱠᱷᱟᱹᱯᱟᱹᱨᱤ ᱦᱩᱭᱮᱱ ᱜᱮ, ᱢᱮᱱᱠᱷᱟᱱ ᱤᱱᱟᱹ ᱛᱟᱭᱚᱢ ᱨᱮᱦᱚᱸ ᱥᱩᱠ ᱥᱟᱱᱛᱤ ᱛᱮ ᱵᱟᱝ ᱠᱚ ᱛᱟᱦᱮᱱ ᱠᱟᱱ ᱛᱟᱦᱮᱸᱫ᱾ ᱪᱮᱫᱟᱜ ᱥᱮ ᱥᱚᱨᱠᱟᱨ ᱯᱟᱦᱴᱟ ᱠᱷᱚᱱ ᱟᱹᱰᱤ ᱟᱭᱢᱟ ᱞᱮᱠᱟᱱ ᱠᱟᱛᱷᱟ ᱜᱮ ᱩᱪᱷᱟᱹᱱ ᱞᱮᱱ ᱛᱟᱦᱮᱸᱫ᱾ ᱡᱟᱦᱟᱸ ᱢᱤᱫ ᱵᱟᱨ ᱠᱟᱛᱷᱟ ᱥᱚᱨᱠᱟᱨᱮ ᱞᱟᱹᱭᱮᱫ ᱠᱟᱱ ᱛᱟᱦᱮᱱᱚᱜ ᱥᱮ ᱵᱟᱝ, ᱢᱮᱱᱠᱷᱟᱱ ᱡᱟᱦᱟᱸᱭ ᱟᱰᱮ ᱴᱚᱞᱟ ᱨᱮᱱ ᱥᱮ ᱟᱛᱳ ᱴᱚᱞᱟ ᱨᱮᱱ ᱦᱚᱲ ᱠᱟᱱᱟ ᱠᱚ, ᱩᱱᱠᱩ ᱫᱚ ᱡᱟᱹᱥᱛᱤ ᱡᱟᱹᱥᱛᱤ ᱠᱟᱛᱷᱟ ᱠᱚ ᱯᱟᱥᱱᱟᱣᱮᱫ ᱠᱟᱱ ᱛᱟᱦᱮᱸᱫ᱾ ᱡᱟᱦᱟᱸ ᱫᱚᱠᱚ ᱢᱮᱱᱮᱫ ᱠᱟᱱ ᱛᱟᱦᱮᱸᱫᱼᱟ ᱡᱮ ᱵᱤᱴᱤᱟᱨ ᱥᱚᱨᱠᱟᱨ ᱫᱚ ᱡᱟᱦᱟᱸᱭ ᱠᱚᱣᱟᱜ ᱠᱟᱜᱚᱡᱽ ᱯᱚᱛᱨᱚ ᱵᱟᱹᱱᱩᱜ ᱟᱠᱟᱫᱟ ᱡᱩᱢᱤ ᱡᱟᱭᱜᱟ ᱠᱚᱨᱮᱱᱟᱜ, ᱩᱱᱠᱩ ᱦᱚᱲ ᱫᱚ ᱵᱟᱝᱢᱟ ᱟᱠᱚ ᱟᱥᱟᱢ ᱫᱤᱥᱚᱢ ᱠᱷᱚᱱ ᱮᱴᱟᱜ ᱫᱤᱥᱚᱢ ᱛᱮᱭ ᱞᱟᱜᱟ ᱠᱚᱣᱟ, ᱱᱚᱝᱠᱟᱱ ᱠᱟᱛᱷᱟ ᱦᱚᱸ ᱩᱪᱷᱟᱹᱱ ᱞᱮᱱ ᱛᱟᱦᱮᱸᱫ᱾ ᱚᱱᱟ ᱠᱷᱟᱹᱛᱤᱨ ᱥᱟᱱᱛᱟᱲ ᱦᱚᱲ ᱠᱚᱫᱚ ᱟᱹᱰᱤ ᱵᱚᱨ ᱵᱚᱛᱚᱨ ᱨᱮᱠᱚ ᱛᱟᱦᱮᱸ ᱠᱟᱱᱟ᱾ ᱱᱤᱛ ᱧᱮᱞᱚᱜ ᱠᱟᱱᱟ ᱵᱤᱴᱤᱟᱨ ᱥᱚᱨᱠᱟᱨ ᱫᱚ ᱟᱥᱟᱢ ᱨᱮᱱ ᱥᱟᱱᱟᱢ ᱦᱚᱲ ᱱᱤᱭᱮᱛᱮ ᱜᱟᱞᱢᱟᱨᱟᱣ ᱮ ᱠᱚᱨᱟᱣᱮᱫ ᱠᱟᱱᱟ᱾ ᱚᱱᱟ ᱜᱟᱞᱢᱟᱨᱟᱣ ᱠᱚᱨᱮ ᱫᱚ ᱡᱟᱦᱟᱸ ᱟᱥᱟᱢ ᱥᱚᱨᱠᱟᱨ ᱨᱮᱱ ᱢᱩᱞ ᱦᱚᱲ ᱠᱚ ᱢᱮᱱᱟᱜ ᱟᱠᱟᱫ ᱠᱚᱣᱟ, ᱟᱹᱢᱟᱹᱞᱤᱭᱟᱹ ᱠᱚ ᱢᱮᱱᱟᱜ ᱟᱠᱟᱫ ᱠᱚᱣᱟ, ᱩᱱᱠᱩᱭ ᱠᱩᱞᱮᱫ ᱠᱚᱣᱟ ᱥᱮ ᱵᱷᱮᱡᱟᱭᱮᱫ ᱠᱚᱣᱟ᱾ ᱩᱱᱠᱩ ᱜᱮ ᱟᱛᱳ ᱴᱚᱞᱟ ᱨᱮ ᱪᱟᱞᱟᱣ ᱠᱟᱛᱮ ᱥᱟᱱᱟᱢ ᱠᱟᱛᱷᱟ ᱫᱤᱥᱚᱢ ᱦᱚᱲ ᱠᱚ ᱵᱟᱰᱟᱭ ᱦᱚᱪᱚᱭᱮᱫ ᱠᱚᱣᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱡᱟᱦᱟᱸᱭ ᱠᱚᱣᱟᱜ ᱦᱟᱥᱟ ᱡᱟᱭᱜᱟ ᱨᱮᱭᱟᱜ ᱠᱟᱜᱚᱡᱽ ᱯᱚᱛᱨᱚ ᱵᱟᱹᱱᱩᱜ ᱟᱠᱟᱫᱟ, ᱩᱱᱠᱩᱣᱟᱜ ᱠᱟᱜᱚᱡᱽ ᱯᱚᱛᱨᱚ ᱠᱚ ᱡᱩᱛ ᱟᱠᱟᱫᱟ, ᱢᱮᱱᱠᱷᱟᱱ ᱛᱤᱱᱟᱹᱜ ᱜᱟᱱ ᱦᱟᱥᱟ ᱡᱟᱭᱜᱟ ᱩᱱᱠᱩᱣᱟᱜ ᱢᱮᱱᱟᱜ ᱟᱠᱟᱫᱟ, ᱩᱱᱠᱩ ᱫᱚ ᱚᱱᱟ ᱦᱟᱥᱟ ᱡᱟᱭᱜᱟ ᱠᱚ ᱮᱢ ᱨᱩᱣᱟᱹᱲ ᱠᱚ ᱠᱟᱱᱟ᱾ ᱨᱟᱹᱥᱠᱟᱹᱧ ᱵᱩᱡᱷᱟᱹᱣᱮᱫ ᱠᱟᱱᱟ ᱡᱮ ᱵᱤᱥᱮᱥ ᱠᱟᱭᱛᱮ UPPL ᱫᱚᱞ ᱥᱮᱱ ᱠᱷᱚᱱ ᱤᱞᱮᱠᱥᱚᱱ ᱞᱟᱦᱟᱨᱮ ᱢᱤᱫᱴᱮᱱ ᱠᱚᱣᱟᱜ ᱠᱟᱛᱷᱟ ᱛᱟᱦᱮᱸ ᱠᱟᱱᱟ ᱡᱮ ᱡᱚᱛᱚ ᱡᱟᱹᱛ ᱨᱮᱱ ᱜᱮ ᱟᱯᱟᱱ ᱟᱹᱯᱤᱱ ᱚᱫᱷᱤᱠᱟᱨ ᱠᱚ ᱧᱟᱢᱟ, ᱚᱱᱟ ᱢᱩᱫᱽᱨᱮ ᱡᱩᱢᱤ ᱡᱟᱭᱜᱟ ᱨᱮᱭᱟᱜ ᱢᱤᱫᱴᱮᱱ ᱛᱟᱦᱮᱸ ᱠᱟᱱᱟ ᱠᱟᱛᱷᱟ᱾ ᱛᱚ ᱚᱱᱟ ᱥᱮᱫ ᱞᱮᱠᱟᱛᱮ ᱱᱚᱣᱟ ᱥᱚᱨᱠᱟᱨ ᱜᱚᱴᱷᱚᱱ ᱛᱟᱭᱱᱚᱢ, ᱡᱮᱞᱮᱠᱟ ᱤᱧ ᱦᱚᱸ ᱢᱤᱫᱴᱮᱱ MCLA EM ᱤᱧ ᱤᱢᱟᱹᱧ ᱨᱮᱭᱟᱜ ᱠᱟᱛᱷᱟ ᱛᱟᱦᱮᱸ ᱠᱟᱱᱟ, ᱚᱱᱟ ᱦᱚᱸ ᱯᱩᱨᱟᱹᱣ ᱮᱱᱟ, ᱟᱭᱢᱟ ᱠᱤᱪᱷᱩ ᱜᱮ ᱯᱩᱨᱟᱹᱣ ᱮᱱᱟ᱾ ᱢᱮᱱᱠᱷᱟᱱ ᱛᱤᱦᱤᱧ ᱫᱚ ᱵᱤᱥᱮᱥ ᱠᱟᱭᱛᱮ ᱡᱟᱭᱜᱟ ᱡᱩᱢᱤ ᱵᱟᱵᱚᱫ ᱨᱮ ᱛᱟᱦᱮᱸ ᱠᱟᱱᱟ ᱜᱟᱯᱟᱞᱢᱟᱨᱟᱣ ᱚᱠᱟᱴᱟᱜ ᱪᱟᱞᱟᱜ ᱠᱟᱱ, ᱡᱮ ᱛᱤᱱᱟᱹᱜ ᱱᱚᱣᱟ ᱚᱧᱪᱚᱞ ᱨᱮᱱ, ᱵᱤᱥᱮᱥ ᱠᱟᱭᱛᱮ ᱱᱚᱣᱟ ᱩᱛᱛᱚᱨ ᱨᱩᱱᱤᱠᱷᱟᱛᱟ, ᱟᱵᱚᱣᱟᱜ ᱱᱚᱣᱟ ᱵᱚᱱ ᱢᱮᱱ ᱠᱮᱭᱟ ᱢᱚᱫᱟᱛᱤ ᱟᱨ ᱜᱟᱞᱟᱡᱷᱟᱲ, ᱯᱚᱥᱪᱤᱢ ᱜᱚᱞᱟᱡᱷᱟᱲ, ᱱᱚᱣᱟ ᱠᱚᱨᱮ ᱛᱤᱱᱟᱹᱜ ᱠᱚ ᱢᱮᱱᱟᱜ ᱠᱚ ᱟᱵᱚ ᱠᱚᱨᱮᱱ ᱦᱚᱲ ᱠᱚ, ᱵᱤᱥᱮᱥ ᱠᱟᱭᱛᱮ ᱦᱚᱲ ᱦᱚᱯᱚᱱ ᱟᱹᱛᱩ ᱛᱤᱱᱟᱹᱜ ᱢᱮᱱᱟᱜᱼᱟ, ᱱᱚᱣᱟ ᱠᱚᱨᱮ ᱡᱮᱢᱚᱱ ᱩᱱᱠᱩ ᱟᱠᱚᱣᱟᱜ ᱧᱩᱛᱩᱢ ᱨᱮ ᱡᱮᱢᱚᱱ ᱡᱩᱢᱤ ᱡᱟᱭᱜᱟ ᱠᱚ ᱧᱟᱢ, ᱯᱟᱴᱟ ᱠᱚ ᱧᱟᱢ, ᱚᱱᱟ ᱵᱟᱵᱚᱫ ᱛᱮ ᱛᱮᱦᱮᱧ ᱵᱤᱥᱮᱥ ᱠᱟᱭᱛᱮ ᱱᱚᱣᱟ ᱜᱟᱯᱟᱞᱢᱟᱨᱟᱣ ᱥᱮ ᱱᱚᱣᱟ ᱯᱨᱳᱜᱨᱟᱢ ᱫᱚᱦᱚ ᱟᱠᱟᱱᱟ᱾ ᱟᱫᱚ ᱱᱤᱛᱚᱜ ᱟᱹᱰᱤ ᱩᱥᱟᱹᱨᱟ ᱜᱮ ᱱᱚᱣᱟ ᱠᱚ ᱟᱹᱛᱩ ᱨᱮᱱ ᱡᱚᱛᱚ ᱢᱤᱢᱤᱫ ᱜᱷᱟᱨᱚᱸᱡᱽ ᱨᱮᱱ ᱟᱠᱚᱣᱟᱜ ᱧᱩᱛᱩᱢ ᱨᱮ ᱯᱟᱨᱢᱟᱱᱮᱱᱴ ᱢᱤᱫᱴᱮᱱ ᱟᱠᱚ ᱧᱩᱛᱩᱢ ᱨᱮ ᱞᱮᱱᱰ ᱰᱚᱠᱩᱢᱮᱱᱴ ᱧᱟᱢ ᱞᱟᱹᱜᱤᱫᱚᱜ ᱠᱟᱱᱟ ᱠᱚ᱾ ᱟᱨ ᱱᱚᱣᱟ ᱥᱮᱫ ᱞᱮᱠᱟᱛᱮ ᱛᱤᱱᱟᱹᱜ ᱡᱟᱭᱜᱟ ᱡᱩᱢᱤ ᱨᱮᱭᱟᱜ ᱚᱫᱷᱤᱠᱟᱨ ᱠᱷᱚᱱ ᱠᱚ ᱵᱚᱧᱪᱤᱛᱚ ᱟᱠᱟᱱ ᱛᱟᱦᱮᱸ ᱠᱟᱱ, ᱱᱤᱛᱚᱜ ᱚᱱᱟ ᱫᱚ ᱪᱟᱵᱟᱜ ᱛᱟᱠᱚᱣᱟ᱾ ᱟᱨ ᱚᱱᱟ ᱥᱮᱫ ᱞᱮᱠᱟᱛᱮ ᱟᱹᱰᱤ ᱟᱭᱢᱟ ᱥᱚᱨᱠᱟᱨᱤ ᱥᱟ ᱥᱩᱵᱤᱫᱷᱟ ᱥᱮᱱ ᱠᱷᱚᱱ ᱦᱚᱸᱠᱚ ᱵᱚᱧᱪᱤᱛ ᱞᱮᱱᱟ, ᱡᱮᱦᱮᱛᱩ ᱩᱱᱠᱩ ᱧᱩᱛᱩᱢ ᱨᱮ ᱡᱩᱢᱤ ᱡᱟᱭᱜᱟ ᱵᱟᱹᱱᱩᱜᱼᱟ᱾ ᱛᱚ ᱱᱚᱣᱟ ᱦᱚᱸ ᱟᱹᱰᱤ ᱩᱥᱟᱹᱨᱟ ᱪᱟᱵᱟᱜ ᱞᱟᱹᱜᱤᱫᱚᱜ ᱠᱟᱱ ᱛᱟᱠᱚᱣᱟ, ᱱᱚᱣᱟ ᱡᱩᱢᱤ ᱡᱟᱭᱜᱟ ᱨᱮᱭᱟᱜ ᱠᱟᱜᱚᱡᱽ ᱠᱚ ᱧᱟᱢ ᱞᱮᱠᱷᱟᱱ ᱜᱮ᱾ ᱛᱚ ᱚᱱᱟ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱤᱞᱮᱠᱥᱚᱱ ᱞᱟᱦᱟ ᱟᱭᱢᱟ ᱦᱚᱲ ᱠᱚ ᱵᱚᱛᱚᱨ ᱦᱚᱪᱚ ᱞᱮᱫ ᱵᱚᱱᱟ, ᱱᱚᱣᱟ ᱥᱚᱨᱠᱟᱨ ᱮ ᱦᱮᱡ ᱞᱮᱱᱠᱷᱟᱱ ᱞᱟᱜᱟ ᱵᱚᱱᱟᱭ, ᱱᱚᱰᱮ ᱡᱩᱢᱤ ᱡᱟᱭᱜᱟ ᱨᱮᱭᱟᱜ ᱚᱫᱷᱤᱠᱟᱨ ᱵᱟᱝ ᱛᱟᱦᱮᱱᱟ, ᱚᱱᱠᱟᱱᱟᱜ ᱟᱹᱰᱤ ᱟᱭᱢᱟ ᱠᱟᱛᱷᱟ ᱩᱰᱩᱠ ᱞᱮᱱᱟ᱾ ᱢᱮᱱᱠᱷᱟᱱ ᱱᱩᱭ ᱥᱚᱨᱠᱟᱨ, ᱯᱨᱚᱢᱳᱫ ᱵᱚᱲᱚ ᱥᱚᱨᱠᱟᱨ ᱮ ᱯᱩᱥᱴᱟᱹᱣ ᱠᱮᱫᱟ ᱥᱮ ᱯᱨᱚᱢᱟᱱ ᱠᱮᱫᱟᱭ ᱡᱮ ᱥᱟᱹᱨᱤᱜᱮ ᱱᱚᱣᱟ ᱫᱚ ᱡᱚᱛᱚ ᱡᱟᱹᱛ ᱨᱮᱱ ᱠᱚ ᱞᱟᱹᱜᱤᱫ ᱠᱟᱱᱟ, ᱥᱟᱱᱟᱢ ᱡᱟᱹᱛ ᱨᱮᱱ ᱠᱚ ᱞᱟᱹᱜᱤᱫ ᱠᱟᱱᱟ ᱟᱨ ᱢᱚᱡᱽ ᱠᱟᱹᱢᱤ ᱦᱩᱭᱩᱜ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱥᱟᱢ ᱨᱮᱱ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱟᱠᱟᱫ ᱠᱚ, ᱱᱤᱛ ᱦᱟᱥᱟ ᱡᱟᱭᱜᱟ ᱨᱮᱭᱟᱜ ᱠᱟᱜᱚᱡᱽ ᱠᱚ ᱧᱟᱢ ᱨᱩᱣᱟᱹᱲᱮᱫ ᱠᱟᱱᱛᱮ, ᱟᱠᱚᱣᱟᱜ ᱪᱟᱥ ᱡᱩᱢᱤ ᱠᱚ ᱧᱟᱢ ᱨᱩᱣᱟᱹᱲᱮᱫ ᱠᱟᱱᱛᱮ ᱟᱹᱰᱤ ᱨᱟᱹᱥᱠᱟᱹ ᱠᱚ ᱥᱚᱫᱚᱨᱮᱫ ᱠᱟᱱᱟ᱾ ᱟᱨ ᱡᱟᱦᱟᱸᱭ ᱦᱚᱲ ᱠᱚ ᱟᱠᱚᱣᱟᱜ ᱦᱟᱥᱟ ᱡᱟᱭᱜᱟ ᱵᱟᱹᱜᱤ ᱠᱟᱛᱮ ᱮᱴᱟᱜ ᱴᱷᱮᱱ ᱪᱟᱞᱟᱣ ᱠᱟᱛᱮ ᱢᱮᱱᱟᱜ ᱟᱠᱟᱫ ᱠᱚᱣᱟ, ᱩᱱᱠᱩ ᱦᱚᱸ ᱟᱥᱟᱢ ᱥᱚᱨᱠᱟᱨ ᱪᱮᱠᱟᱛᱮ ᱟᱠᱚᱣᱟᱜ ᱢᱟᱨᱮ ᱰᱤᱸᱰᱟᱹ ᱨᱮᱭ ᱨᱩᱣᱟᱹᱲ ᱠᱚᱣᱟ, ᱚᱱᱟ ᱨᱮᱭᱟᱜ ᱦᱚᱸ ᱠᱩᱨᱩᱢᱩᱴᱩ ᱠᱚ ᱠᱚᱨᱟᱣᱮᱫ ᱠᱟᱱᱟ᱾ ᱜᱟᱯᱟᱞᱢᱟᱨᱟᱣ ᱫᱚ ᱛᱮᱦᱮᱧ ᱦᱩᱭᱮᱱ ᱫᱚ, ᱢᱟᱱᱮ, ᱟᱞᱮ ᱞᱟᱦᱟ ᱠᱷᱚᱡ, ᱢᱟᱱᱮ, ᱯᱚᱪᱷᱤᱢ ᱜᱚᱞᱟᱡᱷᱟᱲ ᱟᱹᱛᱩ ᱨᱮᱱᱟᱜ ᱟᱨ ᱩᱛᱛᱚᱨ ᱨᱟᱹᱱᱤᱠᱟᱛᱟ ᱟᱨ ᱢᱚᱫᱟᱛᱤ, ᱢᱟᱱᱮ, ᱢᱮᱯ ᱵᱟᱝ ᱛᱟᱦᱮᱸ ᱠᱟᱱᱟ᱾ ᱟᱫᱚ ᱚᱱᱟ ᱢᱮᱯ ᱵᱟᱝ ᱛᱟᱦᱮᱸ ᱠᱟᱱ ᱠᱷᱟᱹᱛᱤᱨ ᱛᱮ, ᱢᱟᱱᱮ, ᱱᱟᱢᱡᱟᱹᱨᱤ ᱠᱚ ᱥᱮ ᱱᱤᱡᱮᱨᱟᱜ ᱧᱩᱛᱩᱢ ᱠᱷᱚᱡ ᱮᱴᱟᱜ ᱧᱩᱛᱩᱢ ᱵᱟᱝ ᱦᱩᱭᱩᱜ ᱠᱟᱱ ᱛᱟᱦᱮᱱᱟ, ᱵᱟᱵᱟᱣᱟᱜ ᱠᱷᱚᱡ ᱱᱤᱡᱮᱨᱟᱜ ᱛᱮ ᱵᱟᱝ ᱦᱤᱡᱩᱜ ᱠᱟᱱ ᱛᱟᱦᱮᱱᱟ᱾ ᱢᱟᱱᱮ, ᱡᱟᱦᱟᱱᱟᱜ ᱠᱟᱹᱢᱤ ᱠᱚ ᱞᱟᱹᱜᱤᱫ ᱛᱮ, ᱚᱯᱷᱤᱥ ᱨᱮ ᱠᱟᱹᱢᱤ ᱞᱟᱹᱜᱤᱫ ᱛᱮ ᱚᱥᱩᱵᱤᱫᱷᱟ ᱛᱟᱦᱮᱸ ᱠᱟᱱᱟ ᱟᱹᱰᱤᱜᱟᱱ᱾ ᱟᱨ ᱛᱤᱦᱤᱧ ᱪᱮᱫ ᱠᱚ ᱢᱮᱱ ᱠᱮᱫᱟ? ᱛᱤᱦᱤᱧ ᱠᱚ ᱢᱮᱱ ᱠᱮᱫ ᱞᱮᱠᱟ ᱛᱮᱢᱟ ᱮᱱᱛᱮᱫ ᱱᱚᱣᱟ ᱰᱨᱳᱱ ᱠᱮᱢᱮᱨᱟ ᱛᱮᱠᱚ ᱥᱟᱨᱵᱷᱮᱭᱟ ᱟᱨ ᱯᱟᱴᱟ ᱠᱚ ᱮᱢ ᱩᱛᱟᱹᱨ ᱞᱮᱭᱟ᱾ ᱱᱚᱣᱟ ᱤᱭᱟᱹᱛᱮ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱹᱢᱟᱹᱞᱤᱭᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱤᱪᱷᱩ ᱫᱤᱱ ᱢᱟᱲᱟᱝ ᱨᱮ ᱡᱟᱦᱟᱸ ᱵᱳᱰᱳ ᱜᱟᱛᱟᱠ ᱨᱮᱱ ᱦᱚᱲ ᱠᱚ ᱥᱟᱶ ᱥᱟᱱᱛᱟᱲ ᱜᱟᱛᱟᱠ ᱨᱮᱱ ᱦᱚᱲ ᱠᱚ ᱞᱟᱹᱲᱦᱟᱹᱭ ᱠᱷᱟᱹᱯᱟᱹᱨᱤ ᱞᱮᱱ, ᱩᱱ ᱚᱠᱛᱚ ᱫᱚ ᱟᱹᱰᱤ ᱜᱟᱱ ᱥᱟᱱᱛᱟᱲ ᱦᱚᱲ ᱜᱮ ᱟᱠᱚᱣᱟᱜ ᱢᱟᱨᱮ ᱰᱤᱸᱰᱟᱹ ᱵᱟᱹᱜᱤ ᱠᱟᱛᱮ ᱦᱟᱱᱛᱮ ᱱᱟᱛᱮ ᱪᱷᱤᱱ ᱪᱷᱟᱹᱛᱩᱨ ᱪᱟᱵᱟ ᱞᱮᱱᱟ ᱠᱚ ᱟᱨ ᱡᱟᱦᱟᱸ ᱠᱚᱨᱮ ᱜᱮᱠᱚ ᱛᱟᱦᱮᱸᱭᱮᱱ ᱡᱤᱣᱤ ᱵᱟᱧᱪᱟᱣ ᱠᱟᱛᱮ ᱚᱱᱟ ᱠᱚᱨᱮ ᱜᱮ ᱩᱱᱠᱩ ᱫᱚ ᱚᱲᱟᱜ ᱫᱩᱣᱟᱹᱨ ᱠᱚ ᱵᱮᱱᱟᱣ ᱟᱠᱟᱫᱟ᱾ ᱱᱤᱛ ᱫᱚ ᱟᱥᱟᱢ ᱥᱚᱨᱠᱟᱨ ᱚᱠᱚᱭᱟᱜ ᱦᱟᱥᱟ ᱡᱟᱭᱜᱟ ᱠᱟᱱᱟ ᱩᱱᱠᱩ ᱜᱮ ᱚᱱᱟ ᱴᱷᱟᱶ ᱮ ᱨᱩᱣᱟᱹᱲ ᱠᱚ ᱠᱟᱱᱛᱮ ᱥᱟᱱᱛᱟᱲ ᱦᱚᱲ ᱠᱚᱫᱚ ᱵᱳᱰᱳ ᱜᱟᱛᱟᱠ ᱨᱮᱱ ᱦᱚᱲᱟᱜ ᱠᱚᱢᱤᱴᱤ ᱟᱨ ᱥᱟᱱᱛᱟᱲ ᱥᱚᱝᱜᱚᱴᱷᱚᱱ ᱢᱤᱞᱟᱹ ᱠᱟᱛᱮ ᱡᱷᱚᱛᱚ ᱠᱟᱹᱢᱤ ᱦᱚᱨᱟ ᱠᱚ ᱜᱚᱴᱟᱭᱮᱫ ᱠᱟᱱᱟ᱾ পশ্চিম কলাঝাৰ মদাত যি আমাৰ ভূমিৰ সমস্যা আছিল, আজি আমাৰ বিটিআৰ চৰকাৰৰ প্ৰমোদ ছাৰ আৰু আমাৰ এই 14 নং চিৰাং দুৱাৰৰ ফেৰেংগা ছাৰ আহি ভূমি সমস্যাৰ সমাধান কৰাৰ বাবে আশ্বাস দি যোৱাটো আমি বহুত বহুত ধন্যবাদ দিছোঁ আৰু আমি সবে ৰাইজে আনন্দ ফূৰ্তি কৰিছোঁ। কাৰণ আমি বহুত দিনৰ পৰা আমাৰ মাজত ভয় ভাৱ আছিল, কাৰণ আমাৰ ভূমিৰ কোনো প্ৰমাণ পত্ৰ নাছিল, কোনো এটা আমাৰ ডকুমেণ্টছ নাছিল। আমি ইয়াৰ কাৰণে আমি বহুত দুখিত হৈ আছিলোঁ। কিন্তু আজি বিটিআৰ চৰকাৰৰ পৰা ভূমিৰ সমস্যা সমাধান কৰি দিম বুলি কোৱাত আমাৰ ৰাইজে বহুত আনন্দ হৈছে। আমি আশা কৰিছোঁ আমাৰ অতি সোনকালে আমি ভূমিপত্ৰ পাম বুলি আমি আশা কৰিছোঁ। ইয়াৰ কাৰণে মই আজি ৰাইজৰ হৈ আমাৰ বিটিআৰ চৰকাৰৰ প্ৰমোদ ছাৰ আৰু ফেৰেংগা ছাৰক ধন্যবাদ জ্ঞাপন জনাইছোঁ। এয়ে মই মানে আজি এই মিডিয়াৰ তৰফৰ পৰা এই আমাৰ উত্তৰ ৰুণীখাতাৰ সমস্যাৰ বিষয়ে কৈছোঁ, যাতে এই মিডিয়াৰ পৰা বহুতে যাতে আমাৰ উত্তৰ ৰুণীখাতাৰ ভূমি সমস্যাটো সবে গম পায়। কাৰণ আমি ইমান দিনে আমি কাগজ পত্ৰ, কোনো প্ৰমাণ পত্ৰ নথকাত আমি বহুতে আমাৰ মান সন্মান নাইকিয়া হৈ গৈছিল। আজি কিন্তু আমি যেনিবা আমি মান সন্মান পৰা আজি প্ৰমোদ ছাৰ আৰু ফেৰেংগা ছাৰৰ পৰা আমি এই মান সন্মানৰ পৰা আমি বাচিছোঁ। কাৰণ আমি ভূমিপুত্ৰৰ ভূমিৰ সমস্যা আমি সমাধান কৰি দিম বুলি কোৱাত আমি চবেই আনন্দ পাইছোঁ। ইয়ে মোৰ বক্তব্য। ᱟᱥᱟᱢ ᱨᱮᱫᱚ ᱟᱹᱰᱤ ᱟᱭᱢᱟ ᱫᱤᱱ ᱠᱷᱚᱱ ᱜᱮ ᱦᱟᱨᱠᱮᱛ ᱥᱟᱥᱮᱛ, ᱫᱩᱠ ᱵᱤᱯᱚᱫ ᱛᱟᱞᱟᱛᱮ ᱥᱟᱱᱛᱟᱲ ᱦᱚᱲ ᱢᱮᱱᱟᱜ ᱟᱠᱟᱫ ᱠᱚᱣᱟ᱾ ᱢᱮᱱᱠᱷᱟᱱ ᱞᱟᱹᱲᱦᱟᱹᱭ ᱠᱷᱟᱹᱯᱟᱹᱨᱤ ᱠᱷᱟᱹᱛᱤᱨ ᱛᱮ ᱟᱨᱦᱚᱸ ᱠᱚ ᱪᱷᱤᱱ ᱪᱷᱟᱹᱛᱩᱨ ᱪᱟᱵᱟ ᱞᱮᱱᱟ᱾ ᱱᱤᱛ ᱫᱚ BTR ᱥᱚᱨᱠᱟᱨ ᱡᱷᱚᱛᱚ ᱜᱟᱛᱟᱠ ᱨᱮᱱ ᱦᱚᱲ ᱞᱟᱹᱜᱤᱫ ᱜᱮ ᱱᱟᱯᱟᱭ ᱵᱮᱵᱚᱥᱛᱷᱟᱭ ᱠᱚᱨᱟᱣ ᱟᱠᱟᱫ ᱛᱮ ᱡᱷᱚᱛᱚ ᱦᱚᱲ ᱜᱮ ᱱᱤᱛ ᱟᱹᱰᱤ ᱨᱟᱹᱥᱠᱟᱹ ᱠᱚ ᱟᱴᱠᱟᱨᱮᱫ ᱠᱟᱱᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ TV᱾ ᱧᱮᱞ ᱠᱮᱫᱟ ᱵᱚᱱ ᱱᱤᱛᱟᱜ ᱠᱷᱚᱵᱚᱨ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱟᱜᱮ ᱛᱟᱦᱮᱱ ᱯᱮ ᱴᱨᱟᱭᱤᱵᱽ TV᱾ ᱢᱟ ᱮᱱᱠᱷᱟᱱ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.